ᱟᱯᱮ ᱫᱚ ᱟᱹᱰᱤ ᱵᱟᱹᱲᱤᱡ ᱯᱮ ᱵᱩᱡᱷᱟᱹᱣ ᱠᱮᱫᱟ, ᱦᱚᱲ ᱟᱨ ᱢᱤᱫᱴᱮᱡ ᱢᱤᱞᱟᱢᱤᱥᱤ ᱛᱟᱦᱮᱱ ᱫᱚ ᱵᱟᱝ ᱤᱭᱟᱹ ᱵᱚᱞᱮ᱾ ᱵᱷᱤᱰᱤᱭᱳ ᱞᱮ ᱵᱮᱱᱟᱣ ᱫᱟ, ᱟᱞᱮ ᱵᱷᱤᱰᱤᱭᱳ ᱵᱮᱱᱟᱣ ᱥᱟᱱᱟ ᱛᱮ, ᱟᱯᱮ ᱫᱚ ᱵᱟᱞᱮ ᱢᱮᱛᱟ ᱯᱮ ᱠᱟᱱᱟ ᱟᱯᱮ ᱵᱮᱱᱟᱣ ᱫᱚ, ᱟᱞᱮ ᱞᱮ ᱵᱮᱱᱟᱣ ᱫᱟ᱾ ᱠᱤᱱᱛᱩ ᱵᱮᱱᱟᱣ ᱫᱟᱞᱮ, ᱟᱯᱮ ᱵᱮᱱᱟᱣ ᱥᱟᱱᱟ ᱠᱷᱟᱱ ᱵᱮᱱᱟᱣ ᱯᱮ, ᱟᱞᱮ ᱞᱮ ᱵᱮᱱᱟᱣᱮᱫ ᱠᱟᱱ ᱛᱮᱫᱚ ᱪᱮᱫ ᱦᱟᱹᱥᱩ ᱯᱮ ᱟᱹᱭᱠᱟᱹᱣ ᱫᱟ? ᱪᱮᱫ ᱵᱚᱞᱮ ᱟᱞᱮ ᱫᱟᱞ ᱞᱟᱹᱜᱤᱫ ᱦᱤᱡᱩᱜ ᱯᱮ ᱥᱟᱱᱟᱭᱮᱫ ᱯᱮ ᱠᱷᱟᱡ ᱫᱚ ᱦᱤᱡᱩᱜ ᱯᱮ ᱱᱚᱛᱮ, ᱢᱟᱱᱮ ᱵᱷᱟᱣᱨᱟ ᱢᱟᱱᱰᱟ, ᱚᱱᱟ ᱪᱮᱫ ᱠᱚ ᱢᱮᱛᱟᱜᱼᱟ, ᱨᱟᱹᱭ ᱢᱟᱱᱰᱟ ᱥᱮᱫ ᱱᱚᱛᱮ ᱜᱮ᱾ ᱥᱟᱱᱟᱢ ᱠᱚ ᱡᱚᱦᱟᱨ ᱜᱮ᱾ ᱛᱮᱦᱮᱧ ᱫᱚ ᱟᱯᱮ ᱠᱚ ᱛᱟᱞᱟᱨᱮ ᱢᱤᱫᱴᱮᱡ ᱵᱷᱤᱰᱤᱭᱳᱧ ᱟᱹᱜᱩ ᱟᱠᱟᱫᱟ᱾ ᱛᱚ ᱱᱚᱣᱟ ᱫᱚ ᱢᱟᱱᱮ ᱟᱵᱚ ᱵᱚᱱ ᱵᱟᱲᱟᱭ ᱜᱮᱭᱟ ᱟᱨ ᱪᱮᱫ, ᱪᱟᱞᱟᱣ ᱫᱤᱱ ᱠᱷᱚᱱ ᱱᱤᱛ ᱦᱟᱹᱵᱤᱡ ᱛᱮ ᱪᱮᱫ ᱪᱤᱠᱟᱹᱜ ᱠᱟᱱᱟ ᱟᱨ ᱪᱮᱫ ᱫᱚ ᱵᱟᱝ ᱪᱤᱠᱟᱹᱜ ᱠᱟᱱᱟ, ᱚᱱᱟ ᱵᱟᱵᱚᱫ ᱨᱮ ᱢᱟ ᱯᱩᱨᱟᱹ ᱵᱚᱱ ᱵᱟᱲᱟᱭ ᱜᱮᱭᱟ᱾ ᱮᱱᱛᱮ ᱨᱮᱦᱚᱸ ᱛᱮᱦᱮᱧ ᱟᱯᱮ ᱠᱚ ᱛᱟᱞᱟᱨᱮ ᱱᱚᱣᱟ ᱵᱷᱤᱰᱤᱭᱳᱧ ᱥᱚᱫᱚᱨᱮᱫ ᱠᱟᱱᱟ, ᱚᱠᱟ ᱫᱚ ᱟᱵᱚ ᱦᱮᱸᱫᱮ ᱢᱤᱪᱚᱜ ᱢᱮᱱᱛᱮ ᱵᱚᱱ ᱵᱟᱲᱟᱭ ᱫᱟᱲᱮᱣᱟᱭ ᱠᱟᱱ᱾ ᱛᱚ ᱩᱱᱤ ᱫᱚ ᱦᱮᱸᱫᱮ ᱢᱤᱪᱚᱜ ᱠᱟᱱ ᱜᱮᱭᱟᱭ ᱥᱮ ᱵᱟᱝ ᱠᱟᱱᱟᱭ? ᱛᱚ ᱢᱮᱱᱠᱷᱟᱱ ᱱᱚᱰᱮ ᱟᱵᱚ ᱧᱮᱞ ᱫᱟᱲᱮᱣᱟᱭ ᱠᱟᱱᱟ, ᱱᱩᱭ ᱟᱵᱚ ᱠᱚ ᱛᱟᱞᱟᱨᱮ ᱢᱤᱫᱴᱮᱡ ᱦᱮᱸᱫᱮ ᱢᱤᱪᱚᱜ ᱦᱚᱸᱭ ᱥᱚᱫᱚᱨ ᱟᱠᱟᱱᱟ᱾ ᱛᱚ ᱚᱱᱟ ᱫᱚ ᱪᱮᱫ ᱞᱮᱠᱟ? ᱛᱚ ᱟᱵᱚ ᱥᱟᱱᱛᱟᱞᱟᱜ ᱵᱷᱤᱰᱤᱭᱳ ᱵᱮᱱᱟᱣ ᱠᱟᱛᱮ, ᱛᱚ ᱚᱠᱚᱭ ᱱᱩᱭ ᱢᱤᱪᱚᱜ ᱟᱨ ᱟᱵᱚᱨᱮᱱ ᱦᱮᱸᱫᱮ ᱢᱤᱪᱚᱜ, ᱱᱩᱠᱤᱱ ᱵᱟᱱᱟ ᱦᱚᱲ ᱢᱤᱞᱟᱹᱣ ᱠᱟᱛᱮ ᱢᱤᱫᱴᱮᱡ, ᱢᱟᱱᱮ ᱚᱱᱮ ᱚᱱᱠᱟ ᱜᱮ ᱛᱷᱚᱲᱟ ᱫᱤᱱ ᱠᱷᱚᱡ ᱵᱷᱤᱰᱤᱭᱳ ᱵᱮᱱᱟᱣ ᱠᱤᱱ ᱥᱴᱟᱨᱴ ᱠᱟᱱᱟ᱾ ᱟᱨ ᱚᱱᱟ ᱫᱚ ᱟᱵᱚ ᱥᱟᱱᱛᱟᱞ ᱛᱮᱜᱮ ᱠᱤᱱ ᱵᱮᱱᱟᱣ ᱵᱟᱲᱟᱭᱟ᱾ ᱛᱚ ᱡᱟᱹᱥᱛᱤ ᱠᱟᱭᱛᱮ ᱱᱚᱣᱟ ᱥᱮᱨᱮᱧ ᱟᱵᱚ ᱦᱚᱲᱟᱜ, ᱱᱚᱣᱟ ᱮᱱᱮᱡ ᱟᱵᱚ ᱦᱚᱲᱟᱜ, ᱟᱨ ᱮᱠᱥᱚᱱ ᱟᱵᱚ ᱦᱚᱲᱟᱜ, ᱟᱨ ᱚᱠᱟᱴᱟᱜ ᱫᱚ ᱠᱟᱱᱟ ᱦᱟᱸᱜ ᱟᱵᱚᱣᱟᱜ ᱠᱟᱞᱪᱟᱨ, ᱚᱱᱟ ᱫᱚ ᱢᱤᱪᱚᱜᱼᱟ᱾ ᱛᱚ ᱠᱚᱲᱟ ᱫᱚ ᱠᱟᱱᱟᱭ ᱢᱤᱪᱚᱜ ᱟᱨ ᱠᱩᱲᱤ ᱫᱚ ᱠᱟᱱᱟᱭ ᱦᱚᱲ᱾ ᱵᱚᱞᱮ ᱱᱚᱰᱮ ᱵᱚᱱ ᱵᱩᱡᱷᱟᱹᱣ ᱠᱟᱜ ᱢᱟ ᱦᱮᱸᱫᱮ ᱢᱤᱪᱚᱜ᱾ ᱛᱚ ᱱᱚᱣᱟ ᱞᱮᱠᱟ ᱛᱮᱜᱮ ᱵᱚᱱ ᱵᱟᱲᱟᱭ ᱫᱟᱲᱮᱭᱟᱜ ᱠᱟᱱᱟ ᱦᱮᱸᱫᱮ ᱢᱤᱪᱚᱜ ᱟᱜ ᱵᱷᱤᱰᱤᱭᱳ ᱟᱹᱜᱩ ᱠᱟᱛᱮ ᱟᱵᱚ ᱠᱚ ᱛᱟᱞᱟᱨᱮᱧ ᱥᱚᱫᱚᱨ ᱠᱟᱫᱟ᱾ ᱛᱚ ᱱᱚᱣᱟ ᱵᱷᱤᱰᱤᱭᱳ ᱨᱮᱭᱟᱜ ᱚᱠᱟ ᱫᱚ ᱟᱯᱮ ᱯᱮ ᱵᱟᱲᱟᱭ ᱜᱮᱭᱟ, ᱢᱮᱱᱠᱷᱟᱱ ᱪᱟᱞᱟᱣ ᱫᱤᱱ ᱠᱷᱚᱱ ᱱᱤᱛ ᱦᱟᱹᱵᱤᱡ ᱛᱮ ᱚᱠᱟ ᱯᱮ ᱧᱮᱞ ᱫᱟᱲᱮᱭᱟᱜ ᱠᱟᱱᱟ ᱟᱨ ᱪᱮᱫ, ᱛᱚ ᱛᱮᱦᱮᱧ ᱫᱚ ᱱᱩᱭ ᱦᱮᱸᱫᱮ ᱢᱤᱪᱚᱜ ᱜᱮ ᱨᱤᱯᱞᱟᱭ ᱵᱚᱱ ᱮᱢᱟ ᱠᱚᱣᱟ᱾ ᱡᱟᱹᱥᱛᱤ ᱠᱟᱭᱛᱮ ᱮᱴᱟᱜ ᱠᱚᱫᱚ ᱟᱞᱚᱯᱮ ᱦᱤᱡᱩᱜᱼᱟ, ᱚᱠᱚᱭ ᱫᱚ ᱮᱴᱟᱜ ᱡᱟᱹᱛ ᱨᱮᱱ ᱠᱟᱱᱟ ᱯᱮ᱾ ᱛᱚ ᱤᱧ ᱫᱚ ᱱᱩᱠᱩ ᱚᱠᱚᱭ ᱫᱚ ᱥᱟᱱᱛᱟᱞ ᱥᱚᱢᱟᱡᱽ ᱵᱟᱵᱚᱫ ᱨᱮ ᱦᱟᱱᱟ ᱱᱚᱣᱟ ᱩᱞᱴᱟᱹ ᱯᱟᱞᱴᱟ ᱠᱚ ᱨᱚᱲᱟ, ᱛᱚᱵᱮ ᱠᱷᱟᱱ ᱤᱧ ᱫᱚ ᱨᱤᱯᱞᱟᱭ ᱮᱢᱟ ᱠᱚᱣᱟ᱾ ᱚᱱᱟ ᱫᱚ ᱚᱠᱟ ᱞᱮᱠᱟ ᱨᱤᱯᱞᱟᱭ ᱠᱟᱱᱟ, ᱛᱷᱚᱲᱟ ᱜᱟᱱ ᱫᱷᱳᱨᱡᱚ ᱥᱟᱦᱟᱣ ᱠᱟᱛᱮ ᱯᱮ ᱧᱮᱞ᱾ ᱤᱧᱟᱹᱜ ᱵᱷᱤᱰᱤᱭᱳ ᱫᱚ ᱟᱹᱰᱤ ᱤᱢᱯᱚᱨᱴᱮᱱᱴ ᱜᱮᱭᱟ, ᱚᱱᱟ ᱠᱷᱟᱹᱛᱤᱨ ᱛᱮ ᱤᱧ ᱱᱮᱦᱚᱨᱚᱜ ᱠᱟᱱᱟ ᱡᱟᱛᱮ ᱮᱦᱚᱵ ᱠᱷᱚᱱ ᱢᱩᱪᱟᱹᱫ ᱦᱟᱹᱵᱤᱡ ᱯᱮ ᱧᱮᱞᱟ᱾ ᱚᱱᱟᱜᱮ ᱟᱯᱮ ᱫᱚ ᱟᱹᱰᱤ ᱵᱟᱹᱲᱤᱡ ᱯᱮ ᱵᱩᱡᱷᱟᱹᱣ ᱠᱮᱫᱟ, ᱦᱚᱲ ᱟᱨ ᱢᱤᱪᱚᱜ ᱢᱤᱞᱟᱢᱤᱥᱤ ᱛᱟᱦᱮᱱ ᱫᱚ ᱵᱟᱝ ᱤᱭᱟᱹ ᱵᱚᱞᱮ᱾ ᱟᱞᱮ ᱵᱟᱹᱲᱤᱡ ᱫᱚ ᱪᱮᱫ ᱦᱚᱸ ᱵᱟᱞᱮ ᱵᱩᱡᱷᱟᱹᱣ ᱠᱟᱫᱟ᱾ ᱮᱠᱪᱩᱭᱮᱞᱤ ᱱᱚᱰᱮ ᱧᱮᱞᱚᱜᱚᱜ ᱠᱟᱱᱟ, ᱟᱢ ᱡᱟᱦᱟᱸᱢ ᱨᱚᱲᱮᱫ ᱠᱟᱱᱟ ᱵᱟᱝ, ᱟᱹᱰᱤ ᱠᱟᱛᱷᱟ ᱴᱷᱮᱱᱰᱟ ᱠᱟᱛᱮ ᱜᱮᱢ ᱜᱟᱯᱟᱞᱢᱟᱨᱟᱜ ᱠᱟᱱᱟ, ᱡᱟ ᱵᱩᱡᱷᱟᱹᱣ ᱠᱟᱱᱟ᱾ ᱤᱧ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱠᱟᱫᱟ, ᱟᱢ ᱡᱟᱦᱟᱸ ᱛᱤᱱᱟᱹᱜ ᱠᱟᱛᱷᱟᱢ ᱜᱟᱯᱟᱞᱢᱟᱨᱟᱜ ᱠᱟᱱᱟ, ᱟᱢ ᱫᱚ ᱟᱢ ᱚᱠᱚᱭ ᱡᱟᱱᱟᱢ ᱞᱮᱫ ᱢᱮᱭᱟ ᱚᱱᱟᱢ ᱫᱤᱥᱟᱹᱭ ᱠᱟᱱ ᱜᱮᱭᱟ ᱛᱚ? ᱥᱮ ᱟᱢ ᱫᱚ ᱢᱤᱪᱚᱜ ᱴᱷᱮᱡ ᱠᱷᱚᱡ ᱜᱮᱢ ᱡᱟᱱᱟᱢ ᱦᱚᱪᱚ ᱠᱟᱱᱟ? ᱛᱚ ᱚᱱᱟᱛᱮ ᱱᱚᱣᱟ ᱠᱚ ᱠᱟᱛᱷᱟᱢ ᱨᱚᱲ ᱫᱟᱲᱮᱭᱟᱜ ᱠᱟᱱᱟ᱾ ᱵᱟᱹᱲᱤᱡ ᱫᱚ ᱵᱟᱝ ᱦᱩᱭ ᱠᱟᱱᱟ, ᱱᱚᱰᱮ ᱥᱟᱡᱟᱜ ᱠᱟᱱ ᱜᱮᱭᱟ, ᱠᱟᱛᱷᱟ ᱥᱟᱡᱟᱜ ᱠᱟᱱ ᱜᱮᱭᱟ᱾ ᱪᱮᱫ ᱢᱮᱢᱮᱱ ᱥᱟᱱᱟᱭᱮᱫ ᱢᱮᱭᱟ? ᱵᱟᱹᱲᱤᱡ ᱫᱚ ᱪᱮᱫ ᱦᱚᱸ ᱵᱟᱭ ᱦᱩᱭ ᱠᱟᱱᱟ᱾ ᱟᱢ ᱩᱱᱠᱩ ᱢᱮᱛᱟᱣ ᱠᱚᱢ ᱥᱮ, ᱢᱟᱥᱮ ᱢᱮᱛᱟᱣ ᱠᱚᱢ, ᱤᱧ ᱟᱢᱤᱧ ᱧᱮᱞ ᱢᱮᱭᱟ᱾ ᱢᱟᱥᱮ ᱩᱱᱠᱩ ᱢᱮᱛᱟᱣ ᱠᱚᱢ, ᱩᱱᱠᱩ ᱢᱤᱪᱚᱜ ᱠᱩᱲᱤ ᱟᱨ ᱟᱵᱚ ᱦᱚᱲ ᱠᱚᱲᱟ ᱥᱟᱶᱛᱮ ᱵᱷᱤᱰᱤᱭᱳ ᱵᱮᱱᱟᱣ ᱢᱮᱛᱟᱣ ᱠᱚᱢ, ᱚᱱᱠᱟ ᱢᱮᱛᱟᱣ ᱠᱚᱢ ᱥᱮ, ᱚᱠᱚᱭᱴᱟᱜ ᱡᱩᱠᱩᱜ ᱠᱟᱱᱟ? ᱨᱮᱵᱮᱱ ᱦᱚᱪᱚ ᱠᱚᱣᱟᱢ? ᱵᱷᱤᱰᱤᱭᱳ ᱞᱮ ᱵᱮᱱᱟᱣ ᱫᱟ, ᱟᱞᱮ ᱵᱷᱤᱰᱤᱭᱳ ᱵᱮᱱᱟᱣ ᱥᱟᱱᱟ ᱛᱮ, ᱟᱯᱮ ᱫᱚ ᱵᱟᱞᱮ ᱢᱮᱛᱟ ᱯᱮ ᱠᱟᱱᱟ ᱟᱯᱮ ᱵᱮᱱᱟᱣ ᱫᱚ᱾ ᱵᱷᱤᱰᱤᱭᱳ ᱵᱮᱱᱟᱣ ᱥᱟᱱᱟ ᱛᱮ ᱟᱯᱮ ᱯᱮ ᱵᱮᱱᱟᱣᱮᱫ ᱠᱟᱱᱟ ᱵᱟᱝ? ᱛᱚ ᱱᱚᱣᱟ ᱫᱚ ᱪᱮᱫ ᱱᱟᱴᱚᱠ ᱮᱢ ᱩᱫᱩᱜ ᱠᱮᱫᱟ ᱱᱚᱰᱮ ᱫᱚ? ᱫᱚᱠᱷᱱᱟ ᱵᱟᱸᱫᱤ ᱠᱟᱛᱮ ᱟᱵᱚ ᱦᱚᱲ ᱛᱮ, ᱚᱱᱟ ᱦᱚᱸ, ᱚᱱᱟ ᱵᱚᱫᱚᱞ ᱟᱢ ᱢᱤᱪᱚᱜ ᱛᱮᱢ ᱮᱠᱥᱚᱱ ᱞᱮᱠᱷᱟᱡ, ᱢᱤᱪᱚᱜ ᱛᱮᱢ ᱚᱸᱰᱮ ᱚᱱᱟ ᱥᱮᱨᱮᱧ ᱮᱢ ᱞᱟᱜᱟᱣ ᱞᱮᱠᱷᱟᱡ, ᱢᱤᱪᱚᱜ ᱛᱮᱯᱮ ᱮᱱᱮᱡ ᱞᱮᱱᱠᱷᱟᱡ ᱪᱮᱫ ᱦᱩᱭ ᱠᱚᱜᱼᱟ? ᱛᱚ ᱦᱚᱲᱟᱜ ᱥᱮᱨᱮᱧ ᱟᱨ ᱮᱱᱮᱡ ᱦᱚᱸ ᱥᱮ ᱮᱠᱥᱚᱱ ᱦᱚᱸ ᱦᱚᱲᱟᱜ, ᱟᱨ ᱱᱚᱰᱮ ᱠᱟᱞᱪᱟᱨ ᱫᱚ ᱢᱤᱪᱚᱜᱼᱟ ᱵᱟᱝ? ᱟᱢ ᱵᱮᱱᱟᱣ ᱥᱟᱱᱟᱭᱮᱫ ᱢᱮᱭᱟ, ᱫᱚᱠᱷᱱᱟ ᱵᱟᱸᱫᱤ ᱠᱟᱛᱮ ᱵᱮᱱᱟᱣ ᱢᱮ, ᱪᱮᱫ ᱦᱚᱸ ᱵᱟᱝ ᱠᱟᱱᱟ᱾ ᱢᱮᱱᱠᱷᱟᱱ ᱩᱱᱠᱩᱣᱟᱜ ᱥᱮᱨᱮᱧ ᱫᱚ ᱪᱮᱫᱟᱜ ᱵᱟᱢ ᱵᱮᱵᱚᱦᱟᱨ ᱫᱟ? ᱪᱮᱫᱟᱜ ᱟᱵᱚ ᱦᱚᱲᱟᱜ ᱥᱮᱨᱮᱧ ᱵᱮᱵᱚᱦᱟᱨ ᱫᱟ? ᱥᱮ ᱟᱵᱚ ᱥᱟᱱᱛᱟᱲ ᱥᱚᱢᱟᱡᱟᱜ ᱡᱟᱦᱟᱸ ᱵᱚᱱ ᱟᱯᱱᱟᱨ ᱠᱟᱫᱟ ᱥᱮ ᱟᱵᱚᱣᱟᱜ ᱠᱟᱱᱟ, ᱛᱚ ᱱᱚᱣᱟ ᱵᱚᱫᱱᱟᱢ ᱞᱟᱹᱜᱤᱫ ᱮᱢ ᱠᱩᱨᱩᱢᱩᱴᱩ ᱠᱟᱫᱟ ᱥᱮ ᱪᱮᱫ? ᱥᱟᱡᱟᱜ ᱠᱟᱱ ᱜᱮᱭᱟ᱾ ᱟᱞᱮ ᱞᱮ ᱵᱮᱱᱟᱣ ᱫᱟ, ᱠᱤᱱᱛᱩ ᱵᱮᱱᱟᱣ ᱫᱟᱞᱮ, ᱟᱯᱮ ᱵᱮᱱᱟᱣ ᱥᱟᱱᱟ ᱠᱷᱟᱱ ᱵᱮᱱᱟᱣ ᱯᱮ, ᱟᱞᱮ ᱞᱮ ᱵᱮᱱᱟᱣᱮᱫ ᱠᱟᱱ ᱛᱮᱫᱚ ᱪᱮᱫ ᱦᱟᱹᱥᱩ ᱯᱮ ᱟᱹᱭᱠᱟᱹᱣ ᱫᱟ? ᱴᱷᱤᱠ ᱜᱮᱭᱟ, ᱱᱚᱣᱟ ᱠᱟᱛᱷᱟᱢ ᱨᱚᱲᱮᱫ ᱠᱟᱱᱟ᱾ ᱟᱪᱪᱷᱟ, ᱟᱢ ᱩᱱᱠᱩ ᱢᱮᱛᱟᱣ ᱠᱚᱢ, ᱟᱨ ᱱᱚᱣᱟ ᱠᱟᱛᱷᱟ ᱨᱮ ᱩᱱᱠᱩ ᱠᱚ ᱦᱮᱸ ᱢᱟᱱᱟᱣᱟ? ᱩᱱᱠᱩ ᱢᱤᱪᱚᱜ ᱠᱩᱲᱤ, ᱟᱵᱚ ᱦᱚᱲ ᱠᱚᱲᱟ, ᱡᱮᱞᱮᱠᱟ ᱱᱤᱛᱚᱜ ᱟᱵᱮᱱ ᱵᱮᱱ ᱵᱮᱱᱟᱣᱮᱫ ᱠᱟᱱ, ᱚᱱᱠᱟ ᱵᱮᱱᱟᱣ ᱞᱮᱠᱷᱟᱡ ᱪᱮᱫ ᱚᱱᱟ ᱨᱮᱠᱚ ᱦᱮᱸ ᱢᱟᱱᱟᱣᱟ? ᱱᱚᱣᱟ ᱢᱟᱱᱟᱣ ᱦᱚᱪᱚ ᱠᱚᱣᱟ ᱟᱢ? ᱢᱟ ᱢᱟᱱᱟᱣ ᱦᱚᱪᱚ ᱠᱚᱢ᱾ ᱟᱵᱚ ᱦᱚᱲ ᱠᱚᱲᱟ ᱠᱚ ᱩᱰᱩᱠᱚᱜ ᱠᱟᱱᱟ ᱥᱮ ᱵᱟᱝ? ᱦᱮᱸᱫᱟᱭᱟ ᱦᱚᱲ ᱠᱚᱲᱟ ᱠᱚ, ᱢᱟ ᱩᱰᱩᱠᱚᱜ ᱯᱮ᱾ ᱱᱩᱭ ᱵᱚᱞᱮ ᱢᱮᱛᱟᱣ ᱠᱚᱣᱟ ᱵᱚᱞᱮ, ᱟᱫᱚ ᱢᱮᱛᱟᱣ ᱠᱚᱣᱟᱭ, ᱟᱫᱚ ᱤᱥᱤᱱ ᱦᱟᱹᱭ ᱥᱟᱯᱲᱟᱜ ᱯᱮ ᱟᱵᱚᱨᱮᱱ᱾ ᱱᱤᱛᱚᱜ ᱢᱤᱪᱚᱜ ᱠᱩᱲᱤ ᱠᱚ ᱧᱟᱢᱚᱜ ᱠᱟᱱᱟ ᱟᱥᱮᱡ ᱛᱟᱥᱮᱡ᱾ ᱪᱮᱫ ᱵᱚᱞᱮ ᱟᱞᱮ ᱫᱟᱞ ᱞᱟᱹᱜᱤᱫ ᱦᱤᱡᱩᱜ ᱯᱮ ᱥᱟᱱᱟᱭᱮᱫ ᱯᱮ ᱠᱷᱟᱡ ᱫᱚ ᱦᱤᱡᱩᱜ ᱯᱮ ᱱᱚᱛᱮ, ᱢᱟᱱᱮ ᱵᱷᱟᱣᱨᱟᱢᱟᱱᱰᱟ, ᱚᱱᱟ ᱪᱮᱫ ᱠᱚ ᱢᱮᱛᱟᱜᱼᱟ, ᱨᱟᱹᱭᱢᱟᱱᱰᱟ ᱥᱮᱫ ᱱᱚᱛᱮ ᱜᱮ, ᱩᱛᱛᱚᱨ ᱥᱟᱭᱤᱰ, ᱢᱟᱱᱮ ᱵᱷᱟᱣᱨᱟᱢᱟᱱᱰᱟ᱾ ᱦᱤᱡᱩᱜ ᱠᱷᱟᱡ ᱦᱤᱡᱩᱜ ᱯᱮ ᱱᱚᱛᱮ, ᱵᱷᱟᱣᱨᱟᱢᱟᱱᱰᱟ ᱟᱹᱛᱩ ᱠᱟᱱᱟ᱾ ᱱᱚᱣᱟ ᱜᱮᱢ ᱫᱮᱠᱷᱟᱣ ᱟᱞᱮ ᱠᱟᱱᱟ? ᱞᱟᱹᱲᱦᱟᱹᱭᱚᱜ ᱞᱟᱹᱜᱤᱫ, ᱫᱟᱫᱟᱞ ᱞᱟᱹᱜᱤᱫ ᱟᱢ ᱫᱚ ᱱᱚᱣᱟ ᱵᱷᱤᱰᱤᱭᱳᱢ ᱵᱮᱱᱟᱣ ᱠᱟᱫᱟ? ᱱᱚᱣᱟ ᱜᱮ ᱟᱢ ᱫᱚᱠᱚ ᱞᱟᱹᱭᱟᱢ ᱠᱟᱱᱟ? ᱩᱱᱠᱩ ᱢᱤᱪᱚᱜ ᱠᱚ ᱞᱟᱹᱭᱟᱢ ᱠᱟᱱᱟ ᱥᱮ ᱚᱠᱚᱭ ᱠᱚ ᱞᱟᱹᱭᱟᱢ ᱠᱟᱱᱟ ᱟᱢ ᱫᱚ? ᱱᱚᱣᱟ ᱜᱮᱠᱚ ᱞᱟᱹᱭᱟᱢ ᱠᱟᱱᱟ, ᱟᱞᱮ ᱫᱟᱫᱟᱞ ᱞᱟᱹᱜᱤᱫ ᱯᱮ ᱢᱮᱱᱮᱫ ᱠᱟᱱ ᱠᱷᱟᱡ ᱥᱮ ᱯᱮ ᱜᱚᱴᱟᱭᱮᱫ ᱠᱟᱱ ᱠᱷᱟᱡ ᱱᱚᱛᱮ ᱦᱤᱡᱩᱜ ᱯᱮ᱾ ᱱᱚᱣᱟ ᱞᱟᱹᱜᱤᱫ ᱛᱮᱜᱮ ᱟᱢ ᱢᱚᱡᱽ ᱠᱩᱲᱤ ᱠᱟᱱᱟᱢ᱾ ᱚᱠᱚᱭᱮ ᱨᱚᱲᱮᱫ ᱠᱟᱱᱟ ᱱᱚᱣᱟ ᱠᱚ ᱠᱟᱛᱷᱟ ᱫᱚ? ᱟᱞᱮ ᱞᱮ ᱨᱚᱲ ᱫᱟ ᱥᱮ ᱟᱢᱮᱢ ᱨᱚᱲ ᱫᱟ? ᱱᱚᱣᱟ ᱵᱷᱤᱰᱤᱭᱳ ᱡᱟᱫᱟ ᱠᱮ ᱡᱟᱫᱟ ᱥᱮᱭᱟᱨ ᱛᱟᱵᱚᱱ ᱯᱮ ᱟᱨ ᱱᱩᱭ ᱠᱩᱲᱤ ᱩᱯᱚᱨ ᱨᱮ ᱟᱯᱮ ᱨᱤᱯᱳᱨᱴ ᱮᱢᱚᱜ ᱯᱮ, ᱡᱟᱦᱟᱸ ᱫᱚ ᱱᱤᱛ ᱱᱚᱣᱟ ᱯᱷᱮᱥᱵᱩᱠ ᱛᱮᱠᱚ ᱪᱟᱞᱟᱣᱮᱫ ᱠᱟᱱ᱾ ᱱᱚᱣᱟ ᱯᱷᱮᱥᱵᱩᱠ ᱨᱮ ᱟᱯᱮ ᱨᱤᱯᱳᱨᱴ ᱢᱟᱨᱟᱣ ᱯᱮ, ᱫᱷᱟᱢᱟᱫᱷᱩᱢ ᱫᱷᱟᱢᱟᱫᱷᱩᱢ ᱨᱤᱯᱳᱨᱴ ᱢᱟᱨᱟᱣ ᱯᱮ, ᱡᱟᱛᱮ ᱱᱩᱭ ᱠᱩᱲᱤ ᱚᱠᱟᱛ ᱵᱚᱱ ᱫᱮᱠᱷᱟᱣᱮᱭᱟ, ᱚᱠᱟᱛ᱾ ᱟᱪᱪᱷᱟ, ᱚᱠᱚᱭᱟᱜ ᱨᱮ ᱵᱮᱱᱟᱣ ᱫᱟᱲᱮᱭᱟᱜ ᱠᱟᱱᱟ? ᱚᱠᱚᱭ ᱠᱚᱲᱟ ᱥᱟᱶᱛᱮ ᱮᱱᱮᱡ ᱠᱷᱮᱧᱪᱮᱨ ᱵᱟᱲᱟᱭ ᱠᱟᱱᱟ, ᱟᱵᱚ ᱵᱚᱱ ᱧᱮᱞᱮᱫ ᱠᱟᱱ ᱜᱮᱭᱟ ᱦᱟᱸᱜ᱾ ᱵᱚᱱᱜᱟ ᱵᱷᱟᱲᱟ ᱢᱟᱱᱰᱟ ᱵᱩᱡᱷᱟᱹᱣ ᱠᱟᱜ ᱯᱮ᱾ ᱟᱨᱦᱚᱸ ᱪᱮᱫ ᱵᱚᱞᱮ ᱟᱹᱰᱤ ᱦᱟᱹᱥᱩ ᱯᱮ ᱟᱹᱭᱠᱟᱹᱣ ᱫᱟ ᱟᱯᱮ? ᱦᱟᱹᱥᱩ ᱯᱮ ᱟᱹᱭᱠᱟᱹᱣ ᱠᱷᱟᱡ ᱪᱮᱫ ᱵᱟᱹᱲᱤᱡ ᱞᱮ ᱠᱟᱹᱢᱤ ᱟᱠᱟᱫ ᱞᱮ ᱥᱮ ᱪᱮᱫ ᱞᱮᱠᱟ? ᱥᱮ ᱩᱱᱤ ᱤᱧᱮ ᱦᱟᱹᱲᱩ ᱵᱟᱲᱟ ᱠᱟᱫᱤᱧᱟ ᱥᱮ ᱤᱧ ᱩᱱᱤ ᱡᱟᱦᱟᱱᱟᱜ ᱞᱤᱧ ᱠᱟᱹᱢᱤ ᱟᱠᱟᱫᱼᱟ ᱥᱮ ᱪᱮᱫ ᱞᱮᱠᱟ? ᱟᱫᱚ ᱚᱱᱟ ᱫᱚ ᱚᱠᱛᱮ ᱜᱮ ᱞᱟᱹᱭᱟ ᱵᱟᱝ, ᱚᱠᱟ ᱴᱷᱮᱡ ᱪᱮᱫ ᱪᱤᱠᱟᱹᱜ ᱠᱟᱱᱟ ᱵᱟᱝ ᱪᱤᱠᱟᱹᱜ ᱠᱟᱱᱟ ᱚᱱᱟ ᱫᱚ ᱚᱠᱛᱮ ᱜᱮ ᱞᱟᱹᱭᱟ᱾ ᱢᱮᱱᱠᱷᱟᱱ ᱞᱮ ᱯᱨᱚᱢᱟᱱᱮᱫ ᱠᱟᱱᱟ, ᱡᱟᱦᱟᱸ ᱫᱤᱱ ᱱᱤᱛᱚᱜ ᱟᱢ ᱟᱵᱚ ᱥᱟᱱᱛᱟᱞ ᱥᱚᱢᱟᱡᱽ ᱨᱮᱱ ᱢᱤᱫ ᱠᱩᱲᱤ ᱦᱩᱭ ᱠᱟᱛᱮ ᱟᱢ ᱮᱴᱟᱜ ᱡᱟᱹᱛ ᱠᱚᱣᱟᱜ, ᱮᱴᱟᱜ ᱤᱭᱟᱹ ᱠᱚᱣᱟᱜ, ᱚᱠᱚᱭ ᱵᱟᱝ ᱥᱟᱡᱟᱣᱟ ᱩᱱᱠᱩ ᱛᱩᱞᱩᱡ ᱟᱢ ᱪᱮᱫ ᱮᱢ ᱪᱤᱠᱟᱹ ᱠᱟᱱᱟ? ᱵᱟᱲᱟᱭ ᱜᱮᱭᱟᱢ ᱥᱮ ᱵᱟᱝ? 1996, 1998, 2014, 2014, ᱤᱱᱟᱹ ᱠᱟᱛᱮ 2025 ᱟᱥᱟᱢ ᱫᱤᱥᱚᱢ ᱨᱮᱢ ᱵᱟᱲᱟᱭ ᱜᱮᱭᱟ ᱥᱮ ᱵᱟᱝ? ᱱᱟᱜᱽᱫᱚᱞᱵᱟᱲᱤ ᱨᱮ ᱡᱟᱦᱟᱸ ᱦᱩᱭ ᱞᱮᱱ ᱜᱷᱚᱴᱚᱱᱟ, ᱦᱮᱸ, ᱚᱱᱟᱢ ᱵᱟᱲᱟᱭ ᱜᱮᱭᱟ ᱥᱮ ᱵᱟᱝ? ᱥᱟᱭᱢᱚᱱ ᱠᱤᱥᱠᱩ, ᱩᱱᱤ ᱠᱚ ᱥᱚᱵᱚᱜ ᱞᱮᱫᱮ ᱵᱟᱨᱭᱟ ᱢᱤᱪᱚ ᱠᱚᱲᱟ ᱛᱮ, ᱦᱮᱸ? ᱟᱨ ᱱᱚᱛᱮ ᱞᱟᱹᱭᱮᱫ ᱠᱟᱱᱟ ᱵᱚᱞᱮ ᱢᱤᱞᱟᱢᱤᱥᱤ ᱛᱟᱦᱮᱱ, ᱢᱤᱞᱟᱢᱤᱥᱤ ᱛᱟᱦᱮᱱ᱾ ᱥᱟᱢᱟᱱᱱᱚ ᱫᱩᱞᱟᱹᱲ ᱠᱷᱟᱹᱛᱤᱨ ᱛᱮ ᱩᱱᱠᱩ ᱠᱚ ᱨᱚᱲ ᱦᱚᱪᱚᱭᱮᱫ ᱠᱟᱱᱟ, ᱫᱩᱞᱟᱹᱲ ᱠᱷᱟᱹᱛᱤᱨ ᱛᱮ, ᱫᱩᱞᱟᱹᱲ ᱠᱷᱟᱹᱛᱤᱨ ᱛᱮ ᱡᱩᱫᱤ ᱥᱚᱵᱚᱜ ᱦᱩᱭᱩᱜ ᱠᱟᱱᱟ, ᱛᱚᱵᱮ ᱠᱷᱟᱱ ᱪᱮᱫ ᱢᱮᱞᱟᱢᱤᱥᱤ ᱛᱟᱦᱮᱱ ᱨᱮᱭᱟᱜ ᱮᱢ ᱜᱚᱴᱟᱭᱮᱫ ᱠᱟᱱᱟ, ᱥᱮ ᱪᱮᱫ ᱵᱷᱤᱰᱤᱭᱳ ᱵᱮᱱᱟᱣ ᱥᱟᱱᱟᱭᱮᱫ ᱛᱮ ᱟᱢ ᱫᱚᱢ ᱱᱚᱣᱟ ᱠᱚ ᱠᱟᱛᱷᱟᱢ ᱨᱚᱲᱮᱫ ᱠᱟᱱᱟ? ᱵᱷᱤᱰᱤᱭᱳ ᱵᱮᱱᱟᱣ ᱥᱟᱱᱟᱭᱮᱫ ᱢᱮᱭᱟ, ᱛᱚᱵᱮ ᱠᱷᱟᱱ ᱱᱚᱣᱟ ᱯᱷᱮᱥᱵᱩᱠ ᱨᱮ ᱟᱞᱚᱢ ᱟᱯᱞᱳᱰ ᱵᱟᱲᱟᱭᱟ᱾ ᱵᱷᱤᱰᱤᱭᱳ ᱵᱮᱱᱟᱣ ᱥᱟᱱᱟᱭᱮᱫ ᱢᱮ ᱠᱷᱟᱡ ᱫᱚ ᱟᱞᱚᱢ ᱵᱷᱟᱭᱨᱟᱞ ᱵᱟᱲᱟᱭ ᱛᱟᱢᱟ᱾ ᱥᱤᱫᱷᱟ ᱥᱤᱫᱷᱤ ᱟᱢᱤᱧ ᱢᱮᱛᱟᱢ ᱠᱟᱱᱟ, ᱵᱩᱡᱷᱟᱹᱣ ᱠᱮᱫᱟᱢ? ᱚᱱᱟ ᱵᱚᱞᱮ ᱟᱹᱰᱤ ᱵᱟᱹᱲᱤᱡ ᱯᱮ ᱵᱩᱡᱷᱟᱹᱣ ᱠᱮᱫᱟ, ᱪᱮᱫ ᱵᱚᱞᱮ ᱟᱞᱮ ᱪᱮᱫ ᱩᱱᱤ ᱴᱷᱮᱡ ᱤᱧ ᱦᱚᱧ ᱛᱟᱦᱮᱱ ᱠᱟᱱᱟ ᱥᱮ ᱪᱮᱫ? ᱥᱮ ᱩᱱᱤ ᱦᱚᱸ ᱤᱧᱮ ᱫᱚᱦᱚᱧᱟ ᱥᱮ ᱪᱮᱫ? ᱫᱚᱦᱚ ᱟᱹᱞᱤᱧ ᱫᱚ ᱵᱟᱹᱞᱤᱧ ᱛᱟᱦᱮᱱᱟ, ᱥᱮ ᱟᱡ ᱦᱚᱸ ᱤᱧ ᱵᱟᱭ ᱫᱚᱦᱚᱧᱟ, ᱥᱮ ᱤᱧ ᱦᱚᱸ ᱵᱟᱹᱧ ᱛᱟᱦᱮᱱ ᱠᱟᱱᱟ᱾ ᱩᱱᱤ ᱤᱧ ᱵᱟᱭ ᱫᱚᱦᱚᱭᱤᱧᱟ ᱯᱟᱥᱮ᱾ ᱯᱟᱥᱮ ᱠᱟᱛᱷᱟ ᱫᱚ ᱪᱮᱫ ᱦᱩᱭᱱᱟ? ᱢᱟᱱᱮ ᱦᱩᱭᱩᱜᱼᱟ ᱥᱮ ᱪᱮᱫ ᱞᱮᱠᱟ? ᱟᱨ ᱱᱚᱛᱮ ᱫᱚ ᱞᱟᱹᱭ ᱠᱟᱱᱟ ᱩᱱᱤ ᱵᱟᱭ ᱫᱚᱦᱚᱭᱤᱧᱟ ᱯᱟᱥᱮ᱾ ᱯᱟᱥᱮ ᱠᱟᱛᱷᱟ ᱫᱚ ᱚᱠᱟ ᱠᱷᱚᱱ ᱦᱤᱡᱩᱜ ᱠᱟᱱᱟ? ᱤᱧ ᱨᱚᱲ ᱫᱟ ᱥᱮ ᱟᱢᱮᱢ ᱨᱚᱲ ᱫᱟ? ᱱᱚᱰᱮ ᱵᱚᱞᱮ ᱦᱟᱱᱟ ᱱᱚᱣᱟ ᱞᱮᱠᱪᱟᱨ ᱠᱟᱱᱟ, ᱵᱟᱢ ᱵᱟᱲᱟᱭᱟ ᱨᱚᱨᱚᱲ ᱟᱞᱚᱢ ᱦᱤᱡᱩᱜᱼᱟ ᱟᱨ ᱟᱞᱚᱢ ᱵᱮᱱᱟᱣ ᱵᱟᱲᱟᱭᱟ᱾ ᱟᱨ ᱡᱩᱫᱤᱢ ᱵᱮᱱᱟᱣᱟ, ᱛᱤᱱᱟᱹᱜ ᱥᱟᱱᱛᱟᱲ ᱥᱚᱢᱟᱡᱽ ᱨᱮᱱ ᱠᱚᱲᱟ ᱠᱚ ᱢᱮᱱᱟᱜ ᱠᱚᱣᱟ, ᱛᱚᱵᱮ ᱠᱷᱟᱱ ᱥᱟᱢᱵᱲᱟᱣ ᱢᱮ᱾ ᱪᱮᱫ ᱞᱮᱠᱟᱱ ᱵᱤᱴᱤ ᱠᱟᱱᱟᱢ? ᱩᱱᱤ ᱫᱚ ᱪᱮᱫ ᱵᱚᱞᱮ ᱤᱧ ᱫᱚᱦᱚᱭ ᱞᱟᱹᱜᱤᱫ ᱫᱚ ᱵᱟᱝ, ᱵᱮᱱᱟᱣ ᱫᱟᱞᱤᱧ, ᱪᱮᱫ ᱵᱚᱞᱮ ᱟᱹᱰᱤ ᱵᱟᱹᱲᱤᱡᱟᱜ ᱫᱚ ᱵᱟᱝ ᱠᱟᱱᱟ, ᱵᱩᱡᱷᱟᱹᱣ, ᱵᱮᱱᱟᱣ ᱠᱮᱫ ᱛᱮᱫᱚ᱾ ᱪᱮᱫ ᱵᱚᱞᱮ ᱟᱹᱰᱤ ᱵᱟᱹᱲᱤᱡ ᱯᱮ ᱵᱩᱡᱷᱟᱹᱣ ᱠᱮᱫ ᱠᱷᱟᱡ ᱫᱚ ᱪᱮᱫ ᱵᱚᱞᱮ ᱦᱤᱡᱩᱜ ᱯᱮ ᱱᱚᱣᱟ ᱵᱷᱟᱨᱚ ᱢᱮᱱᱰᱟ ᱟᱹᱛᱩ ᱜᱮ᱾ ᱧᱮᱞ ᱠᱮᱫᱟᱢ ᱛᱚ, ᱜᱷᱟᱱᱮ ᱵᱟᱨ ᱱᱤᱭᱟᱹ ᱠᱟᱛᱷᱟ ᱜᱮᱢ ᱨᱚᱲᱮᱫ ᱠᱟᱱᱟ᱾ ᱛᱚ ᱟᱢ ᱫᱚ ᱞᱟᱹᱲᱦᱟᱹᱭ ᱡᱟᱱᱟᱢ ᱚᱪᱚ ᱦᱚᱲ ᱠᱟᱱᱟᱢ, ᱥᱩᱞᱩᱠ ᱥᱟᱱᱛᱤ ᱛᱮ ᱛᱟᱦᱮᱱᱚᱜ ᱞᱟᱹᱜᱤᱫ ᱫᱚ ᱟᱢ ᱫᱚ ᱵᱟᱢ ᱠᱩᱥᱤᱭᱟᱜᱼᱟ᱾ ᱟᱢ ᱫᱚ ᱞᱟᱹᱲᱦᱟᱹᱭ ᱡᱷᱚᱜᱽᱲᱟ ᱟᱹᱜᱩᱭᱤᱡ ᱦᱚᱲ ᱠᱟᱱᱟᱢ᱾ ᱪᱟᱞᱟᱣ ᱫᱤᱱ ᱠᱚᱨᱮ ᱟᱵᱚ ᱠᱚ ᱛᱟᱞᱟᱨᱮ ᱢᱤᱫ ᱜᱷᱚᱴᱚᱱᱟ ᱦᱩᱭ ᱞᱮᱱᱟ, ᱪᱮᱫᱟᱜ ᱡᱮ ᱟᱵᱚ ᱥᱟᱱᱛᱟᱞᱤ ᱠᱚ ᱠᱟᱱᱟ, ᱟᱵᱚ ᱦᱚᱲ ᱜᱮᱠᱚ ᱮᱦᱚᱵᱟ, ᱚᱱᱟ ᱨᱮᱜᱮ ᱵᱟᱝ ᱱᱚᱝᱠᱟᱱᱟᱜ ᱫᱚ ᱯᱟᱲᱟᱜ ᱠᱟᱱᱟ᱾ ᱟᱵᱚ ᱥᱟᱱᱛᱟᱲ ᱢᱟᱵᱚᱱ ᱵᱚᱠᱟ ᱜᱮ, ᱟᱨ ᱵᱚᱠᱟ ᱠᱷᱟᱹᱛᱤᱨ ᱛᱮᱜᱮ ᱢᱟ ᱟᱵᱚᱣᱟᱜ ᱟᱹᱨᱤᱪᱟᱹᱞᱤ, ᱱᱤᱛᱤ ᱱᱤᱭᱚᱢ, ᱞᱟᱭ ᱞᱟᱠᱪᱟᱨ, ᱰᱚᱵᱚᱜ ᱡᱚᱦᱟᱨ ᱵᱚᱱ ᱟᱹᱠᱷᱨᱤᱧ ᱪᱟᱵᱟᱣ ᱠᱟᱫᱟ, ᱟᱜ ᱥᱟᱨ ᱠᱟᱹᱯᱤ ᱠᱚᱵᱚᱱ ᱟᱹᱠᱷᱨᱤᱧ ᱪᱟᱵᱟᱣ ᱠᱟᱫᱟ, ᱟᱵᱚᱣᱟᱜ ᱮᱱᱮᱡ ᱥᱮᱨᱮᱧ ᱠᱚᱵᱚᱱ ᱟᱹᱠᱷᱨᱤᱧ ᱪᱟᱵᱟᱣ ᱠᱟᱫᱟ, ᱟᱵᱚᱣᱟᱜ ᱨᱚᱲ ᱞᱟᱸᱫᱟ ᱠᱚᱵᱚᱱ ᱟᱹᱠᱷᱨᱤᱧ ᱪᱟᱵᱟᱣ ᱠᱟᱫᱟ᱾ ᱱᱤᱛᱚᱜ ᱢᱤᱫ ᱵᱟᱨ ᱴᱩᱠᱨᱟᱹ ᱠᱟᱛᱷᱟ ᱟᱢ ᱡᱟᱦᱟᱱᱟᱜ ᱨᱚᱲ ᱢᱮ, ᱡᱚᱛᱚᱭ ᱵᱩᱡᱷᱟᱹᱣ ᱛᱟᱢᱟ᱾ ᱦᱮᱸ, ᱟᱢ ᱜᱮ ᱪᱮᱫ ᱮᱢ ᱨᱚᱲ ᱠᱟᱫᱟ? ᱢᱩᱪᱟᱹᱫ ᱛᱮ ᱱᱚᱣᱟ ᱫᱚ ᱪᱮᱫ ᱠᱚ ᱢᱮᱱᱟ? ᱤᱧ ᱯᱟᱹᱥᱤ ᱜᱚᱡᱚᱜ ᱠᱟᱱᱟ ᱥᱮ ᱪᱮᱫ ᱞᱮᱠᱟ? ᱤᱧ ᱢᱟᱜ ᱨᱤᱧ ᱯᱟᱹᱥᱤᱜᱼᱟ, ᱚᱱᱟ ᱢᱩᱪᱟᱹᱫ ᱛᱮ ᱪᱮᱫ ᱠᱚ ᱨᱚᱲᱟ? ᱟᱢ ᱜᱮᱢ ᱨᱚᱲ ᱠᱟᱫᱟ᱾ ᱚᱠᱚᱭ ᱪᱮᱫ ᱟᱠᱚ ᱠᱟᱱᱟ ᱵᱷᱟᱥᱟ? ᱟᱞᱮ ᱥᱮ ᱟᱢ ᱞᱮᱠᱟᱱ ᱦᱚᱲ ᱠᱚ ᱪᱮᱫ ᱟᱠᱚ ᱠᱟᱱᱟ? ᱪᱟᱞᱟᱣ ᱫᱤᱱ ᱪᱮᱫ ᱞᱮᱠᱟ ᱦᱩᱭ ᱠᱟᱱᱟ? ᱟᱵᱚ ᱠᱨᱤᱥᱢᱟᱥ ᱨᱮ, ᱱᱚᱣᱟ ᱢᱟᱨᱟᱝ ᱫᱤᱱ ᱨᱮ ᱪᱮᱫ ᱞᱮᱠᱟ ᱦᱩᱭ ᱠᱟᱱᱟ? ᱟᱠᱚ ᱠᱚ ᱥᱮᱨᱮᱧ ᱠᱮᱫᱟ ᱦᱚᱲ ᱛᱮ, ᱚᱱᱟ ᱦᱚᱸ ᱯᱩᱥᱴᱟᱹᱣ ᱫᱚ ᱵᱟᱠᱚ ᱥᱮᱨᱮᱧ ᱠᱮᱫᱟ, ᱵᱮᱲᱣᱟᱜ ᱵᱮᱲᱣᱟᱜ ᱠᱚ ᱥᱮᱨᱮᱧ ᱠᱮᱫᱟ, ᱮᱱᱮᱡ ᱠᱟᱱᱟ ᱠᱚ ᱢᱩᱪᱟᱹᱫ ᱛᱮ᱾ ᱚᱱᱟ ᱦᱚᱸ ᱯᱩᱨᱟᱹ, ᱚᱱᱟ ᱮᱱᱮᱡ ᱦᱚᱸ ᱚᱠᱟ ᱞᱮᱠᱟᱱ ᱮᱱᱮᱡ ᱠᱟᱱᱟ ᱵᱟᱝ? ᱟᱵᱚ ᱦᱚᱲᱟᱜ ᱮᱱᱮᱡ ᱠᱟᱱᱛᱮ ᱟᱵᱚ ᱦᱚᱲ ᱢᱚᱡᱽ ᱜᱮᱠᱚ ᱮᱱᱮᱡᱚᱜᱼᱟ, ᱢᱮᱱᱠᱷᱟᱱ ᱢᱩᱪᱟᱹᱫ ᱪᱮᱫ ᱞᱮᱠᱟ ᱠᱚ ᱮᱱᱮᱡ ᱠᱟᱱᱟ, ᱚᱱᱟ ᱵᱷᱤᱰᱤᱭᱳᱧ ᱫᱮᱠᱷᱟᱣ ᱯᱮᱭᱟ ᱦᱟᱸᱜ᱾ ᱟᱯᱮ ᱫᱚ ᱨᱚᱲ ᱨᱮᱜᱮ ᱛᱟᱦᱮᱸ ᱦᱟᱛᱟᱲᱚᱜ ᱯᱮ ᱵᱟᱹᱵᱩ ᱥᱮ ᱵᱤᱴᱤ᱾ ᱟᱵᱚ ᱥᱟᱱᱛᱟᱲᱟᱜ ᱮᱱᱮᱡ ᱰᱩᱯᱞᱤᱠᱮᱴ ᱪᱟᱵᱟᱭ ᱫᱟᱠᱚ᱾ ᱚᱠᱚᱭ ᱱᱩᱠᱩ? ᱞᱟᱦᱟ ᱥᱮᱫ ᱠᱚ ᱢᱮᱱᱟ, "ᱱᱚᱣᱟ ᱫᱚ ᱟᱞᱮᱭᱟᱜ ᱠᱟᱱᱟ, ᱱᱚᱣᱟ ᱫᱚ ᱟᱞᱮᱭᱟᱜ ᱠᱟᱱᱟ, ᱱᱚᱣᱟ ᱥᱮᱨᱮᱧ ᱦᱚᱸ ᱟᱞᱮᱭᱟᱜ ᱠᱟᱱᱟ, ᱱᱚᱣᱟ ᱨᱚᱲ ᱦᱚᱸ ᱟᱞᱮᱭᱟᱜ ᱠᱟᱱᱟ, ᱱᱚᱣᱟ ᱠᱟᱞᱪᱟᱨ ᱦᱚᱸ ᱟᱞᱮᱭᱟᱜ ᱠᱟᱱᱟ᱾" ᱟᱯᱮᱭᱟᱜ ᱫᱚ ᱚᱠᱚᱨ ᱚᱠᱟᱴᱟᱜ? ᱪᱮᱫ ᱯᱨᱚᱢᱟᱱ ᱢᱮᱱᱟᱜᱼᱟ? ᱪᱮᱫ ᱯᱨᱩᱯᱷ ᱢᱮᱱᱟᱜᱼᱟ? ᱚᱱᱟ ᱠᱚ ᱫᱮᱠᱷᱟᱣ ᱵᱚᱱᱟ ᱵᱤᱴᱤ᱾ ᱵᱟᱢ ᱵᱩᱡᱷᱟᱹᱣ ᱠᱟᱫᱟ ᱦᱟᱸᱜ, ᱵᱩᱡᱷᱟᱹᱣᱟ᱾ ᱵᱮᱱᱟᱣ ᱥᱟᱱᱟ ᱛᱮᱫᱚ ᱪᱤᱠᱟᱭᱱᱟ ᱵᱚᱞᱮ? ᱟᱞᱮ ᱞᱮ ᱵᱮᱱᱟᱣ ᱫᱟ, ᱟᱯᱮ ᱦᱚᱸ ᱵᱮᱱᱟᱣ ᱯᱮ᱾ ᱚᱱᱟ ᱢᱟ ᱵᱮᱥ ᱠᱟᱛᱷᱟ ᱠᱟᱱ ᱜᱮᱭᱟ, ᱵᱟᱹᱲᱤᱡ ᱫᱚ ᱵᱟᱹᱱᱩᱜᱼᱟ᱾ ᱢᱮᱱᱠᱷᱟᱱ ᱱᱚᱰᱮ ᱪᱮᱫ ᱪᱤᱠᱟᱹᱜ ᱠᱟᱱᱟ ᱵᱤᱴᱤ? ᱡᱟᱦᱟᱱᱟᱜ ᱜᱮ ᱦᱩᱭᱩᱜ ᱵᱟᱝ ᱦᱩᱭᱩᱜ, ᱱᱤᱭᱟᱹ ᱠᱟᱛᱷᱟ ᱫᱚ ᱟᱢ ᱢᱚᱡᱽ ᱛᱮ ᱨᱮᱵᱮᱫ ᱫᱚᱦᱚ ᱠᱟᱜ ᱢᱮ᱾ ᱱᱩᱭ ᱛᱷᱚᱢᱟᱥ ᱵᱮᱥᱨᱟ ᱵᱟᱝ, ᱥᱟᱱᱟᱢᱮ ᱥᱚᱫᱚᱨᱟ᱾ ᱚᱠᱚᱭ ᱠᱟᱱᱟ ᱱᱟᱛᱟᱱᱟᱭᱮᱞ ᱴᱩᱰᱩ ᱫᱚ? ᱤᱱᱟᱹ ᱟᱹᱣᱲᱤ ᱥᱟᱹᱲᱤ ᱤᱭᱟᱹ ᱟᱞᱮ ᱯᱷᱳᱴᱳ ᱠᱚ ᱪᱮᱫ ᱠᱚ ᱵᱮᱱᱟᱣ ᱫᱟ, ᱪᱮᱫ ᱵᱚᱞᱮ ᱫᱟᱨᱮ ᱨᱮ ᱟᱠᱟ ᱠᱟᱛᱮ ᱛᱷᱤᱭᱟᱹ ᱦᱚᱪᱚ ᱢᱮᱭᱟ, ᱪᱤᱠᱟ ᱢᱮᱭᱟ, ᱮᱠᱟ ᱟᱹᱰᱤ ᱦᱟᱹᱥᱩᱢ ᱟᱹᱭᱠᱟᱹᱣ ᱠᱮᱫᱟ᱾ ᱟᱢ ᱠᱷᱚᱡ ᱠᱟᱹᱴᱤᱡ ᱫᱤᱠᱩ ᱠᱚ ᱵᱮᱱᱟᱣ ᱞᱮᱠᱷᱟᱡ ᱪᱮᱫ ᱩᱱᱠᱩ ᱵᱟᱢ ᱵᱮᱱᱟᱣ ᱫᱟᱲᱮ ᱟᱠᱚᱣᱟ ᱥᱮ ᱪᱮᱫ? ᱛᱚ ᱟᱸᱡᱚᱢ ᱠᱮᱫᱟ ᱵᱚᱱ, ᱛᱚ ᱱᱩᱭ ᱱᱟᱛᱷᱟᱱᱮᱞ ᱴᱩᱰᱩ ᱪᱮᱫ ᱠᱚᱪᱚ ᱢᱮᱛᱟᱭ ᱠᱟᱱᱟ᱾ ᱟᱫᱚ ᱟᱡ ᱠᱷᱚᱡ ᱠᱟᱹᱴᱤᱡ ᱫᱤᱠᱩ ᱠᱚ ᱵᱮᱱᱟᱣ ᱞᱮᱠᱷᱟᱡ ᱫᱚ ᱪᱮᱫ ᱦᱚᱸ ᱵᱟᱭ ᱢᱮᱱ ᱵᱟᱲᱟ ᱠᱮᱭᱟ ᱯᱟᱥᱮᱡ᱾ ᱟᱫᱚ ᱤᱧ ᱫᱚ ᱱᱚᱰᱮ ᱥᱟᱯᱷᱟ ᱥᱟᱹᱯᱷᱤ ᱱᱚᱣᱟ ᱜᱤᱧ ᱠᱞᱤᱭᱟᱨᱟ, ᱡᱩᱫᱤ ᱩᱱᱤ ᱠᱷᱚᱡ ᱠᱟᱹᱴᱤᱡ ᱫᱚᱠᱚ ᱡᱩᱫᱤ ᱡᱟᱦᱟᱱᱟᱜ ᱠᱚ ᱵᱮᱱᱟᱣᱟ ᱢᱮᱪᱚᱜ ᱥᱟᱶᱛᱮ ᱥᱮ ᱪᱮᱫ ᱞᱮᱠᱟ, ᱥᱮ ᱢᱮᱪᱚᱜ ᱫᱚᱠᱟᱱᱟ ᱦᱚᱨᱚᱜ ᱠᱟᱛᱮ ᱡᱩᱫᱤ ᱦᱟᱱᱟ ᱱᱚᱣᱟ ᱥᱮᱨᱮᱧ ᱨᱮᱭᱟᱜ ᱮ ᱮᱱᱮᱡᱚᱜᱼᱟ, ᱛᱚᱵᱮ ᱠᱷᱟᱱ ᱤᱧ ᱫᱚᱧ ᱢᱮᱛᱟ ᱠᱚ ᱜᱮᱭᱟ᱾ ᱥᱟᱯᱷᱟ ᱥᱟᱹᱯᱷᱤ ᱤᱧ ᱫᱚ ᱱᱚᱣᱟ ᱫᱚᱧ ᱠᱞᱤᱭᱟᱨ ᱠᱟᱫᱟ, ᱵᱟᱥ᱾ ᱟᱢᱤ, ᱤᱧ ᱵᱟᱹᱧ ᱵᱚᱛᱚᱨᱚᱜ ᱠᱟᱱᱟ᱾ ᱦᱤᱡᱩᱜ ᱢᱮ, ᱚᱠᱚᱭ ᱠᱟᱱᱟ ᱢᱮᱱ ᱠᱟᱛᱮ᱾ ᱟᱢ ᱜᱮ ᱩᱞᱴᱟᱹ ᱛᱮᱠᱚ ᱠᱷᱮᱥ ᱢᱟ ᱵᱩᱡᱷᱟᱹᱣ ᱵᱟᱢ ᱧᱟᱢ ᱠᱟᱜᱼᱟ, ᱵᱩᱡᱷᱟᱹᱣ? ᱠᱮᱫᱟ ᱵᱚᱱ, ᱱᱚᱣᱟ ᱵᱷᱤᱰᱤᱭᱳ ᱟᱯᱮ ᱢᱚᱡᱽ ᱛᱮ ᱧᱮᱞ ᱯᱮ, ᱢᱚᱡᱽ ᱛᱮ ᱵᱩᱡᱷᱟᱹᱣ ᱯᱮ᱾ ᱛᱚ ᱪᱮᱫ ᱪᱤᱠᱟᱹᱜ ᱠᱟᱱᱟ, ᱪᱮᱫ ᱵᱟᱝ ᱪᱤᱠᱟᱹᱜ ᱠᱟᱱᱟ᱾ ᱟᱡ ᱵᱟᱭ ᱵᱚᱛᱚᱨᱚᱜᱼᱟ, ᱟᱢ ᱜᱮ ᱩᱞᱴᱟᱹ ᱛᱮᱠᱚ ᱠᱮᱥ ᱢᱟ, ᱵᱩᱡᱷᱟᱹᱣ ᱠᱮᱫᱟᱢ? ᱚᱱᱟ ᱠᱟᱛᱷᱟ ᱚᱠᱚᱭ ᱨᱚᱲ ᱫᱟ? ᱱᱩᱭ ᱠᱩᱲᱤᱭ ᱨᱚᱲ ᱫᱟ᱾ ᱢᱮᱱᱠᱷᱟᱱ ᱚᱠᱚᱭ ᱦᱮᱱᱰᱮᱞᱮᱫ ᱠᱟᱱᱟ, ᱚᱱᱟ ᱢᱚᱡᱽ ᱛᱮᱵᱚᱱ ᱧᱮᱞ ᱵᱷᱮᱜᱟᱨ ᱢᱟ᱾ ᱱᱚᱣᱟ ᱫᱚᱭ ᱦᱮᱱᱰᱮᱞᱮᱫ ᱠᱟᱱᱟ ᱩᱱᱤ ᱟᱡ ᱛᱟᱭᱱᱚᱢ ᱨᱮ ᱢᱮᱱᱟᱭ ᱩᱱᱤ ᱢᱤᱪᱚ, ᱩᱱᱤ ᱪᱮᱫ ᱮ ᱨᱚᱲᱮᱫ ᱠᱟᱱᱟ, ᱩᱱᱤ ᱟᱸᱡᱚᱢ ᱠᱮᱫᱮᱭᱟ ᱵᱚᱱ ᱵᱟᱝ, ᱩᱱᱤ ᱨᱚᱲ ᱠᱮᱫ ᱛᱮ ᱱᱩᱭ ᱠᱩᱲᱤ ᱱᱚᱣᱟ ᱠᱟᱛᱷᱟ ᱥᱟᱦᱚᱥ ᱮ ᱧᱟᱢ ᱠᱮᱫᱟ᱾ ᱛᱚ ᱟᱸᱡᱚᱢ ᱠᱮᱫᱟ ᱵᱚᱱ᱾ ᱛᱚ ᱱᱚᱰᱮ ᱵᱩᱡᱷᱟᱹᱣ ᱠᱟᱱᱟ ᱱᱩᱭ ᱠᱩᱲᱤ ᱫᱚ ᱤᱱ ᱴᱳᱴᱟᱞ ᱮ ᱢᱤᱪᱚᱜ ᱪᱟᱵᱟᱣ ᱠᱟᱱᱟ᱾ ᱛᱚ ᱚᱱᱟ ᱫᱚ ᱪᱮᱫ ᱞᱮᱠᱟᱛᱮ? ᱟᱡ ᱛᱟᱭᱱᱚᱢ ᱨᱮ ᱢᱮᱱᱟᱭ, ᱩᱱᱤ ᱜᱮ ᱱᱚᱣᱟ ᱠᱚᱫᱚᱭ ᱥᱤᱠᱷᱟᱹᱣ ᱤᱫᱤ ᱠᱟᱱᱟ᱾ ᱟᱨ ᱵᱟᱝᱠᱷᱟᱱ ᱱᱚᱝᱠᱟᱱ ᱠᱟᱛᱷᱟ ᱵᱟᱭ ᱨᱚᱲ ᱠᱮᱭᱟ, ᱥᱟᱦᱚᱥ ᱵᱟᱭ ᱟᱹᱭᱠᱟᱹᱣ ᱠᱮᱭᱟ᱾ ᱵᱚᱞᱮ ᱟᱡ ᱦᱚᱸ ᱵᱚᱛᱚᱨ ᱛᱟᱦᱮᱸ ᱠᱚᱜ ᱛᱟᱭᱟ᱾ ᱮᱱᱛᱮ ᱟᱵᱚ ᱥᱟᱱᱛᱟᱞ ᱟᱹᱫᱤᱵᱟᱹᱥᱤ ᱛᱟᱞᱟᱨᱮ ᱡᱟᱦᱟᱸ ᱛᱤᱱᱟᱹᱜ ᱢᱮᱱᱟᱜ ᱠᱚᱣᱟ, ᱛᱚ ᱩᱱᱠᱩ ᱫᱚ, ᱤᱧ ᱫᱚ, ᱩᱱᱠᱩ ᱡᱩᱫᱤ ᱤᱧ ᱠᱚ ᱢᱤᱛᱟᱹᱧ ᱠᱷᱟᱡ, ᱤᱧ ᱫᱚ ᱪᱤᱞᱤ ᱠᱟᱹᱱᱟᱹᱧ? ᱦᱮᱸ? ᱟᱡ ᱛᱟᱭᱱᱚᱢ ᱨᱮ ᱢᱮᱱᱟᱭ ᱩᱱᱤ ᱢᱤᱪᱚᱜ, ᱩᱱᱤ ᱴᱷᱮᱡ ᱠᱷᱚᱡ ᱥᱟᱦᱚᱥ ᱮ ᱧᱟᱢ ᱮᱫᱟ᱾ ᱛᱟᱨ ᱢᱟᱱᱮ ᱵᱩᱡᱷᱟᱹᱣ ᱠᱟᱱᱟ ᱟᱠᱚ ᱜᱨᱩᱯ ᱢᱮᱱᱟᱜ ᱠᱚᱣᱟ᱾ ᱜᱨᱩᱯ ᱛᱟᱦᱮᱱ ᱟᱱᱮᱡ ᱜᱮ ᱢᱟ ᱱᱚᱣᱟ ᱠᱚ ᱠᱟᱛᱷᱟ ᱫᱚ ᱨᱚᱲ ᱫᱟᱲᱮᱭᱟᱜ ᱠᱟᱱᱟ᱾ ᱟᱨ ᱞᱤᱜᱮᱞ ᱮᱠᱥᱚᱱ ᱠᱚ ᱪᱮᱫ ᱠᱚ, FIR ᱠᱚ ᱪᱮᱫ ᱠᱚ, ᱮᱠᱷᱮᱱ ᱱᱩᱭ ᱥᱮᱫ ᱠᱷᱚᱡ ᱠᱟᱱ ᱜᱮᱭᱟ᱾ ᱚᱠᱚᱭ ᱥᱮᱫ ᱠᱷᱚᱡ? ᱩᱱᱤ ᱟᱡ ᱛᱟᱭᱱᱚᱢ ᱨᱮ ᱢᱮᱱᱟᱭ, ᱩᱱᱤ ᱟᱨᱟᱜ ᱜᱮ, ᱩᱱᱤ ᱥᱮᱫ ᱠᱷᱚᱡ ᱠᱟᱱᱟ᱾ ᱵᱟᱰᱟᱭ ᱜᱮᱭᱟᱵᱚᱱ ᱱᱚᱣᱟ ᱠᱚ ᱛᱟᱞᱟᱨᱮ ᱪᱮᱫ ᱦᱩᱭᱩᱜ ᱠᱟᱱ ᱵᱟᱝ ᱦᱩᱭᱩᱜ ᱠᱟᱱ᱾ ᱛᱚ ᱱᱤᱛᱚᱜ ᱧᱮᱞ ᱢᱮ, ᱟᱵᱚ ᱥᱟᱱᱛᱟᱞ ᱛᱟᱞᱟ ᱨᱮᱜᱮ ᱟᱨᱦᱚᱸ ᱞᱟᱹᱲᱦᱟᱹᱭ ᱠᱨᱤᱭᱮᱴᱚᱜ ᱞᱟᱹᱜᱤᱫ᱾ ᱦᱤᱡᱩᱜ ᱢᱮ, ᱥᱮ ᱟᱢᱮᱢ ᱠᱮᱥ ᱞᱮ ᱠᱟᱱᱟ ᱟᱞᱮ? ᱦᱤᱡᱩᱜ ᱢᱮ᱾ ᱪᱮᱫ ᱵᱚᱞᱮ ᱟᱹᱰᱤ ᱦᱟᱹᱥᱩᱢ ᱟᱹᱭᱠᱟᱹᱣ ᱠᱮᱫᱟ? ᱟᱢ ᱥᱮ ᱤᱧ ᱫᱚᱦᱚ ᱥᱟᱱᱟᱭᱮᱫ ᱢᱮᱭᱟ, ᱥᱮ ᱤᱧ ᱛᱩᱞᱩᱡ ᱜᱟᱞᱢᱟᱨᱟᱣ ᱥᱟᱱᱟᱭᱮᱫ ᱢᱮᱭᱟ, ᱥᱮ ᱚᱱᱟᱛᱮ ᱟᱹᱰᱤ ᱦᱟᱹᱥᱩᱢ ᱟᱹᱭᱠᱟᱹᱣ ᱫᱟ ᱟᱢ ᱫᱚ? ᱩᱱᱤ, ᱟᱢ ᱫᱚᱢ ᱵᱩᱡᱷᱟᱹᱣ ᱠᱮᱫᱟ ᱤᱧ ᱱᱩᱭ ᱴᱷᱮᱱ ᱤᱧ ᱛᱟᱦᱮᱱ ᱠᱟᱱᱟ, ᱦᱮᱸ ᱥᱮ ᱪᱮᱫ? ᱟᱨ ᱟᱢ ᱫᱚ ᱪᱮᱫ ᱵᱚᱞᱮ, ᱟᱢ ᱵᱮᱱᱟᱣ ᱥᱟᱱᱟᱭᱮᱫ ᱢᱮ ᱠᱷᱟᱡ ᱵᱮᱱᱟᱣ ᱢᱮ, ᱪᱮᱫ ᱵᱚᱞᱮ ᱟᱞᱮ ᱵᱮᱱᱟᱣ ᱠᱮᱫ ᱛᱮᱫᱚ ᱪᱮᱫ ᱦᱟᱹᱥᱩ ᱟᱢ ᱫᱚᱢ ᱟᱹᱭᱠᱟᱹᱣ ᱠᱮᱫᱟ? ᱤᱧ ᱦᱚᱸ ᱟᱢ ᱵᱟᱵᱟ ᱨᱮᱱ ᱜᱤᱫᱽᱨᱟᱹᱧ ᱵᱟᱝ ᱠᱟᱱᱟ, ᱤᱧ ᱫᱚ ᱟᱢ ᱠᱷᱚᱡ ᱠᱟᱹᱴᱤᱡ ᱫᱚᱧ ᱵᱟᱝ ᱠᱟᱱᱟ᱾ ᱟᱨ ᱛᱚ ᱪᱮᱫ ᱠᱟᱛᱷᱟᱢ ᱨᱚᱲᱮᱫ ᱠᱟᱱᱟ? ᱟᱢ ᱵᱟᱵᱟ ᱨᱮᱱ ᱜᱤᱫᱽᱨᱟᱹᱧ ᱵᱟᱝ ᱠᱟᱱᱟ, ᱟᱢ ᱠᱷᱚᱡ ᱠᱟᱹᱴᱤᱡ ᱤᱧ ᱵᱟᱝ ᱠᱟᱱᱟ᱾ ᱵᱟᱝ ᱠᱟᱱᱟᱢ, ᱚᱱᱟ ᱢᱟ ᱤᱧ ᱦᱚᱧ ᱢᱮᱱ ᱫᱟᱲᱮᱭᱟᱜ ᱠᱟᱱ ᱜᱮ, ᱵᱟᱝ ᱠᱟᱱᱟᱢ᱾ ᱛᱚ ᱮᱱᱦᱚᱸ ᱢᱤᱫ ᱢᱟᱭᱟᱢ ᱠᱟᱱ ᱜᱮᱭᱟ ᱛᱚ᱾ ᱵᱟᱢ ᱵᱟᱲᱟᱭᱟ, ᱵᱟᱢ ᱫᱤᱥᱟᱹᱭᱮᱫᱟ ᱚᱱᱟ ᱠᱟᱛᱷᱟ? ᱯᱤᱞᱪᱩ ᱦᱟᱲᱟᱢ ᱯᱤᱞᱪᱩ ᱵᱩᱰᱷᱤ ᱫᱚ ᱚᱠᱚᱭ ᱨᱮᱱ ᱠᱟᱱᱟ ᱠᱤᱱ ᱛᱚᱵᱮ? ᱯᱤᱞᱪᱩ ᱦᱟᱲᱟᱢ ᱯᱤᱞᱪᱩ ᱵᱩᱰᱷᱤ ᱠᱷᱚᱡ ᱵᱚᱱ ᱥᱟᱸᱜᱮ ᱟᱠᱟᱱ, ᱛᱚᱵᱮ ᱢᱤᱫ ᱢᱟᱭᱟᱢ ᱫᱚᱵᱚᱱ ᱵᱟᱝ ᱠᱟᱱᱟ? ᱟᱢ ᱫᱚ ᱢᱤᱥᱨᱟ ᱫᱚᱢ ᱵᱟᱝ ᱠᱟᱱᱟ? ᱩᱱᱤ ᱨᱮᱱ ᱜᱚ ᱵᱟᱵᱟ ᱨᱮᱱ ᱜᱤᱫᱽᱨᱟᱹ ᱫᱚᱢ ᱵᱟᱝ ᱠᱟᱱᱟ? ᱩᱱᱤ ᱨᱮᱱ ᱜᱚ ᱵᱟᱵᱟ ᱢᱟᱱᱮ ᱟᱢ ᱨᱮᱱ ᱜᱚ ᱵᱟᱵᱟ, ᱟᱢ ᱨᱮᱱ ᱜᱚ ᱵᱟᱵᱟ ᱢᱟᱱᱮ ᱩᱱᱤ ᱨᱮᱱ ᱜᱚ ᱵᱟᱵᱟ, ᱟᱢ ᱨᱮᱱ ᱢᱤᱥᱨᱟ ᱢᱟᱱᱮ ᱟᱢ ᱨᱮᱱ ᱵᱚᱭᱦᱟ ᱥᱮ ᱟᱢ ᱫᱟᱫᱟ ᱥᱮ ᱪᱮᱫ ᱞᱮᱠᱟ ᱪᱚ᱾ ᱦᱮᱸ, ᱚᱠᱟ ᱠᱷᱚᱱ ᱦᱤᱡᱩᱜ ᱠᱟᱱᱟ ᱱᱚᱣᱟ? ᱯᱤᱞᱪᱩ ᱦᱟᱲᱟᱢ ᱯᱤᱞᱪᱩ ᱵᱩᱰᱷᱤ ᱠᱷᱚᱱ ᱦᱤᱡᱩᱜ ᱠᱟᱱᱟ᱾ ᱯᱤᱞᱪᱩ ᱦᱟᱲᱟᱢ ᱯᱤᱞᱪᱩ ᱵᱩᱰᱷᱤ ᱫᱚ ᱮᱴᱟᱜ ᱡᱟᱹᱛ ᱨᱮᱱ ᱠᱟᱱᱟ ᱠᱤᱱ ᱥᱮ ᱥᱟᱱᱛᱟᱲ ᱨᱮᱱ ᱠᱟᱱᱟ ᱠᱤᱱ? ᱯᱤᱞᱪᱩ ᱦᱟᱲᱟᱢ ᱯᱤᱞᱪᱩ ᱵᱩᱰᱷᱤ ᱫᱚ ᱟᱵᱚ ᱥᱟᱱᱛᱟᱲ ᱨᱮᱱ ᱠᱟᱱᱟ ᱠᱤᱱ᱾ ᱩᱱᱠᱤᱱᱟᱜ ᱢᱟᱭᱟᱢ ᱠᱷᱚᱱ ᱜᱮ ᱟᱵᱚ ᱫᱚ ᱦᱟᱹᱴᱤᱧ ᱵᱚᱱ ᱧᱟᱢ ᱠᱟᱫᱟ, ᱵᱩᱡᱷᱟᱹᱣ ᱠᱮᱫᱟᱢ? ᱟᱨ ᱱᱚᱛᱮ ᱫᱚ ᱞᱟᱹᱭᱮᱫ ᱠᱟᱱᱟ ᱵᱚᱞᱮ, ᱟᱢ ᱜᱚᱜᱚ ᱵᱟᱵᱟ ᱨᱮᱱ ᱜᱤᱫᱽᱨᱟᱹ ᱫᱚᱧ ᱵᱟᱝ ᱠᱟᱱᱟ, ᱟᱢ ᱨᱮᱱ ᱢᱤᱥᱨᱟ ᱫᱚᱧ ᱵᱟᱝ ᱠᱟᱱᱟ, ᱱᱩᱠᱩ ᱢᱤᱪᱚ ᱨᱮᱱ ᱵᱚᱭᱦᱟ ᱨᱮᱱ ᱫᱚ ᱵᱟᱝ ᱠᱟᱱᱟᱢ ᱟᱢ ᱫᱚ᱾ ᱢᱮᱱᱠᱷᱟᱱ ᱟᱢ ᱫᱚ ᱯᱤᱞᱪᱩ ᱦᱟᱲᱟᱢ ᱯᱤᱞᱪᱩ ᱵᱩᱰᱷᱤ ᱢᱟᱭᱟᱢ ᱨᱮᱱ ᱠᱟᱱᱟᱢ, ᱵᱩᱡᱷᱟᱹᱣ ᱠᱮᱫᱟᱢ? ᱤᱧ ᱚᱲᱟᱜ ᱨᱮᱱ ᱦᱚᱲ ᱴᱷᱮᱱ ᱠᱷᱚᱱ ᱦᱚᱦᱚ ᱦᱚᱪᱚᱭᱤᱫᱤᱧ ᱠᱟᱱ, ᱫᱟᱞ ᱦᱚᱪᱚᱭᱤᱫᱤᱧ ᱠᱟᱱ, ᱟᱢ ᱵᱚᱞᱮ, ᱟᱢ ᱪᱮᱫ ᱵᱚᱞᱮ, ᱦᱤᱡᱩᱜ ᱢᱮ ᱱᱚᱰᱮ, ᱤᱠᱟᱹ ᱢᱮᱭᱟᱞᱮ ᱟᱢ ᱦᱮᱡ ᱞᱮᱱᱠᱷᱟᱱ ᱱᱚᱛᱮ᱾ ᱛᱚ ᱧᱮᱞ ᱢᱮ, ᱟᱢ ᱜᱚᱜᱚ ᱟᱢ ᱵᱟᱵᱟ ᱴᱷᱮᱡ ᱠᱷᱚᱱᱮᱢ ᱵᱷᱮᱜᱟᱨ ᱠᱟᱱᱟ, ᱩᱱᱠᱤᱱ ᱴᱷᱮᱡ ᱠᱷᱚᱱ ᱫᱟᱞᱮᱢ ᱡᱚᱢᱮᱫ ᱠᱟᱱᱟ, ᱟᱢ ᱫᱚ ᱚᱠᱚᱭ ᱦᱟᱨᱟ ᱵᱩᱨᱩ ᱟᱠᱟᱫ ᱢᱮᱭᱟ? ᱪᱮᱫ ᱱᱩᱠᱩ ᱢᱤᱪᱚ ᱠᱚ ᱦᱟᱨᱟ ᱵᱩᱨᱩ ᱟᱠᱟᱫ ᱢᱮᱭᱟ ᱥᱮ ᱪᱮᱫ? ᱨᱩᱰᱮᱢ ᱡᱚᱢ ᱦᱚᱪᱚᱭᱤᱫᱤᱧ ᱠᱟᱱᱟ, ᱫᱟᱞ ᱦᱚᱪᱚᱭᱤᱫᱤᱧ ᱠᱟᱱᱟᱢ ᱤᱧ ᱜᱚᱜᱚ ᱤᱧ ᱵᱟᱵᱟ ᱴᱷᱮᱡ ᱠᱷᱚᱡ᱾ ᱦᱮᱸ? ᱟᱨ ᱪᱮᱫ ᱢᱮᱱᱮᱫ ᱠᱟᱱᱟ, ᱱᱚᱛᱮ ᱦᱤᱡᱩᱜ ᱢᱮ᱾ ᱜᱟᱱᱮ ᱵᱟᱨ ᱱᱚᱣᱟ ᱠᱟᱛᱷᱟ ᱫᱚ ᱛᱟᱦᱮᱱ ᱠᱟᱱᱟ ᱵᱚᱞᱮ ᱦᱤᱡᱩᱜ ᱢᱮ᱾ ᱛᱚ ᱵᱩᱡᱷᱟᱹᱣ ᱠᱟᱱᱟ, ᱟᱢ ᱜᱚᱜᱚ ᱟᱢ ᱵᱟᱵᱟ ᱠᱷᱚᱡ ᱦᱚᱸᱢ ᱥᱟᱦᱟᱲ ᱠᱟᱱᱟ᱾ ᱟᱢ ᱜᱚᱜᱚ ᱟᱢ ᱵᱟᱵᱟ ᱵᱟᱝ ᱞᱟᱜᱟᱣ ᱟᱢᱟ᱾ ᱠᱟᱹᱴᱤᱡ ᱨᱮ ᱟᱢ ᱜᱚᱜᱚ ᱟᱢ ᱵᱟᱵᱟ ᱩᱱᱟᱹᱜ ᱠᱚᱥᱴᱚ ᱛᱮᱠᱤᱱ ᱦᱟᱨᱟ ᱵᱩᱨᱩ ᱟᱠᱟᱫ ᱢᱮᱭᱟ, ᱩᱱᱟᱹᱜ ᱡᱚᱜᱟᱲ ᱡᱚᱛᱚᱱ ᱠᱟᱛᱮ ᱠᱤᱱ ᱦᱟᱨᱟ ᱵᱩᱨᱩ ᱠᱮᱫ ᱢᱮᱭᱟ, ᱦᱮᱸ? ᱩᱱᱠᱤᱱᱟᱜ ᱵᱟᱞ ᱵᱟᱞ ᱫᱟᱜ ᱡᱚᱨᱚ ᱠᱟᱛᱮ ᱟᱢ ᱠᱤᱱ ᱡᱚᱢ ᱟᱹᱥᱩᱞ ᱦᱚᱪᱚ ᱠᱮᱫ ᱢᱮᱭᱟ, ᱟᱨ ᱱᱤᱛᱚᱜ ᱫᱚ ᱦᱟᱨᱟ ᱠᱟᱛᱮ ᱫᱟᱫᱟᱜᱤᱨᱤᱢ ᱫᱮᱠᱷᱟᱣ ᱟᱹᱠᱤᱱ ᱠᱟᱱᱟ᱾ ᱟᱢ ᱜᱚᱜᱚ ᱟᱢ ᱵᱟᱵᱟᱣᱟᱜ ᱠᱟᱛᱷᱟ ᱵᱟᱢ ᱟᱸᱡᱚᱢ ᱮᱫᱟ, ᱩᱱᱠᱤᱱᱟᱜ ᱨᱩᱦᱮᱫ ᱵᱟᱢ ᱟᱸᱡᱚᱢ ᱮᱫᱟ᱾ ᱩᱱᱠᱤᱱ ᱠᱤᱱ ᱫᱟᱞᱮᱫ ᱢᱮ ᱠᱷᱟᱡ ᱫᱚ ᱟᱢ ᱫᱚ ᱟᱹᱰᱤ ᱠᱟᱡᱟᱠ ᱦᱟᱹᱥᱩᱭ ᱢᱮ ᱠᱟᱱᱟ, ᱥᱮ ᱩᱱᱠᱤᱱ ᱠᱤᱱ ᱨᱩᱦᱮᱫ ᱢᱮ ᱠᱷᱟᱡ ᱟᱢ ᱫᱚ ᱟᱹᱰᱤ ᱠᱟᱡᱟᱠ ᱦᱟᱹᱥᱩᱭ ᱢᱮ ᱠᱟᱱᱟ᱾ ᱠᱩᱲᱤ ᱜᱤᱫᱽᱨᱟᱹ ᱟᱨ ᱠᱚᱲᱟ ᱜᱤᱫᱽᱨᱟᱹ ᱱᱚᱝᱠᱟᱱ ᱚᱠᱛᱮ ᱨᱮᱜᱮ ᱪᱮᱫ ᱠᱚ ᱪᱤᱠᱟᱹᱜ ᱠᱟᱱᱟ ᱵᱟᱝ? ᱛᱚ ᱜᱚ ᱵᱟᱵᱟ ᱢᱩᱪᱟᱹᱫ ᱨᱮᱫᱚ ᱠᱚ ᱦᱤᱨᱠᱷᱟᱹᱣ ᱟᱠᱚ ᱠᱟᱱᱟ, ᱵᱟᱹᱜᱤ ᱜᱤᱰᱤ ᱟᱠᱚ ᱠᱟᱱᱟ ᱠᱚ᱾ ᱱᱤᱛᱚᱜ ᱵᱚᱱ ᱟᱸᱡᱚᱢ ᱠᱮᱫᱟ ᱵᱟᱝ, ᱱᱩᱭ ᱧᱮᱞᱮ ᱢᱮ, ᱟᱡ ᱜᱚᱜᱚ ᱟᱡ ᱵᱟᱵᱟᱣᱟᱜ ᱠᱟᱛᱷᱟ ᱦᱚᱸ ᱵᱟᱭ ᱟᱸᱡᱚᱢᱟ, ᱥᱮ ᱵᱟᱭ ᱥᱮᱱᱚᱜᱼᱟ᱾ ᱨᱩᱦᱮᱫᱮᱭᱟ ᱠᱤᱱ, ᱚᱱᱟ ᱦᱚᱸ ᱟᱡ ᱫᱚᱭ ᱵᱟᱨᱛᱟᱣ ᱠᱟᱱᱟ᱾ ᱦᱮᱸ, ᱤᱧ ᱜᱚᱜᱚ ᱤᱧ ᱵᱟᱵᱟ ᱛᱟᱹᱠᱤᱱ ᱡᱟᱹᱱᱤᱡ ᱪᱮᱫ ᱦᱚᱸ ᱵᱟᱹᱠᱤᱱ ᱵᱟᱲᱟᱭᱟ, ᱚᱱᱟ ᱠᱟᱛᱷᱟ ᱡᱟᱹᱱᱤᱡ ᱟᱡ ᱴᱷᱮᱱ ᱛᱟᱦᱮᱱ ᱠᱟᱱᱟ᱾ ᱟᱨ ᱱᱚᱣᱟ ᱠᱷᱟᱹᱛᱤᱨ ᱛᱮᱜᱮ ᱵᱟ ᱟᱵᱚ ᱥᱟᱱᱛᱟᱞ ᱢᱟᱠᱚ ᱡᱟᱶᱟᱭᱚᱜ ᱠᱟᱱᱟ ᱦᱟᱱᱟ ᱱᱚᱣᱟ ᱡᱟᱹᱛᱤ ᱨᱮ᱾ ᱟᱨ ᱢᱩᱪᱟᱹᱫ ᱨᱮᱫᱚ ᱪᱮᱫ ᱠᱚ ᱞᱟᱹᱭᱟ? ᱥᱟᱱᱛᱟᱞ ᱥᱚᱢᱟᱡᱽ ᱵᱟᱝ ᱵᱷᱟᱹᱜᱤᱭᱟ, ᱥᱟᱱᱛᱟᱞ ᱥᱚᱢᱟᱡᱽ ᱵᱚᱠᱟ ᱜᱮᱭᱟ, ᱥᱟᱱᱛᱟᱞ ᱥᱚᱢᱟᱡᱽ ᱨᱮᱱ ᱫᱚ ᱤᱱᱫᱤᱜ ᱜᱮᱭᱟ ᱠᱚ, ᱦᱤᱝᱥᱟᱹ ᱜᱮᱭᱟ ᱠᱚ᱾ ᱱᱚᱣᱟ ᱠᱷᱟᱹᱛᱤᱨ ᱛᱮᱜᱮ ᱱᱚᱝᱠᱟᱱᱟᱜ ᱦᱩᱭᱩᱜ ᱠᱟᱱᱟ᱾ ᱪᱮᱫᱟᱜ ᱡᱮ ᱟᱢᱮᱢ ᱦᱟᱨᱟ ᱵᱩᱨᱩᱭᱮᱱᱟ ᱛᱚ, ᱚᱱᱟ ᱠᱷᱟᱹᱛᱤᱨ ᱛᱮᱜᱮ ᱢᱟ ᱡᱚᱛᱚ ᱥᱟᱱᱛᱟᱞ ᱥᱚᱢᱟᱡᱽ ᱨᱮᱱ ᱛᱤᱱᱟᱹᱜ ᱠᱚ ᱧᱮᱞ ᱫᱟᱲᱮᱭᱟᱜ ᱠᱟᱱ ᱩᱱᱠᱩ ᱦᱚᱲ ᱢᱟᱢ ᱯᱚᱥᱲᱟᱭᱮᱫ ᱠᱚᱣᱟ, ᱫᱟᱫᱟᱜᱤᱨᱤᱢ ᱫᱮᱠᱷᱟᱣ ᱮᱫᱟ᱾ ᱛᱤᱱᱟᱹᱜ ᱫᱚᱢ ᱢᱮᱱᱟᱜ ᱛᱟᱢᱟ? ᱤᱧ ᱦᱚᱸ ᱵᱟᱹᱧ ᱵᱚᱛᱚᱨᱚᱜᱼᱟ᱾ ᱟᱢ ᱚᱠᱚᱭ ᱠᱟᱱᱟᱢ ᱤᱧ ᱨᱮᱱ? ᱚᱱᱟᱛᱮ ᱤᱧ ᱵᱚᱛᱚᱨᱚᱜ ᱥᱮ? ᱦᱤᱡᱩᱜ ᱢᱮᱥᱮ, ᱚᱠᱚᱭ ᱠᱟᱱᱟᱢ? ᱤᱧ ᱦᱚᱸ ᱟᱢ ᱵᱟᱹᱧ ᱵᱚᱛᱚᱨᱟᱢ ᱠᱟᱱᱟ, ᱦᱤᱡᱩᱜ ᱢᱮ᱾ ᱢᱮᱱᱟᱜ ᱞᱮᱜᱮᱭᱟ ᱥᱮ ᱟᱭᱢᱟ ᱰᱷᱮᱨ ᱦᱚᱲ ᱜᱮ᱾ ᱪᱮᱫ, ᱟᱸᱡᱚᱢ ᱫᱟᱠᱚ, ᱤᱧ ᱫᱟᱫᱟ ᱛᱟᱠᱚ ᱠᱚ ᱧᱮᱞᱟ ᱱᱚᱣᱟ ᱵᱷᱤᱰᱤᱭᱳ, ᱦᱮᱸ᱾ ᱧᱮᱞ ᱦᱚᱪᱚᱱᱟᱜ ᱠᱚ᱾ ᱡᱩᱫᱤ ᱫᱟᱞ ᱠᱷᱟᱡ ᱠᱚ ᱫᱟᱞᱤᱧᱟ, ᱤᱧ ᱵᱟᱹᱧ ᱵᱚᱛᱚᱨᱚᱜ ᱠᱟᱱᱟ᱾ ᱟᱢ ᱦᱤᱡᱩᱜ ᱢᱮ, ᱤᱧ ᱫᱟᱫᱟᱞ ᱞᱟᱹᱜᱤᱫ ᱥᱮ ᱤᱧ ᱡᱟᱦᱟᱱᱟᱜ ᱢᱤᱛᱟᱹᱧ ᱞᱟᱹᱜᱤᱫ᱾ ᱟᱢ ᱥᱟᱯᱳᱨᱴ ᱨᱮ ᱢᱟᱱᱮ ᱟᱭᱢᱟ ᱦᱚᱲ ᱢᱮᱱᱟᱜ ᱠᱚᱣᱟ᱾ ᱟᱹᱰᱤ ᱵᱷᱟᱹᱜᱤ, ᱟᱹᱰᱤ ᱢᱚᱡᱽ ᱟᱹᱠᱤᱞ ᱧᱟᱢᱚᱜ ᱠᱟᱱᱟ ᱵᱷᱟᱭ ᱟᱢ ᱴᱷᱮᱱ ᱠᱷᱚᱱ ᱫᱚ᱾ ᱟᱢ ᱡᱟᱦᱟᱸ ᱛᱤᱱᱟᱹᱜ ᱯᱨᱚᱪᱟᱨᱮᱫ ᱠᱟᱱᱟ ᱥᱮᱢ ᱨᱚᱲᱮᱫ ᱠᱟᱱᱟ, ᱟᱞᱮ ᱢᱟ ᱟᱹᱰᱤ ᱢᱚᱡᱽ ᱞᱮ ᱟᱹᱭᱠᱟᱹᱣᱮᱫ ᱠᱟᱱᱟ᱾ ᱵᱚᱞᱮ ᱟᱢ ᱥᱟᱶᱛᱮ ᱟᱭᱢᱟ ᱦᱚᱲ ᱢᱮᱱᱟᱜ ᱠᱚᱣᱟ᱾ ᱟᱨ ᱱᱚᱛᱮ ᱫᱚᱢ ᱞᱟᱹᱭᱮᱫ ᱠᱟᱱᱟ, ᱤᱧ ᱫᱟᱫᱟ ᱛᱟᱠᱚ ᱦᱚᱸ ᱵᱟᱹᱧ ᱵᱚᱛᱚᱨ ᱟᱠᱚ ᱠᱟᱱᱟ᱾ ᱥᱮᱠᱚ ᱧᱮᱞᱮᱫ ᱠᱟᱱ ᱠᱷᱟᱡ ᱩᱱᱠᱩ ᱤᱧ ᱫᱟᱫᱟ ᱛᱟᱠᱚ ᱫᱚ ᱪᱮᱫ ᱥᱮ ᱟᱵᱚ ᱦᱚᱲ ᱦᱚᱯᱚᱱᱟᱜ ᱱᱩᱠᱩ ᱜᱮᱠᱚ ᱵᱟᱹᱲᱤᱡ ᱫᱟ᱾ ᱪᱮᱫ ᱠᱷᱟᱹᱛᱤᱨ ᱛᱮᱠᱚ ᱵᱟᱹᱲᱤᱡ ᱮᱫᱟ? ᱪᱮᱫᱟᱜ ᱠᱚ ᱵᱟᱹᱲᱤᱡ ᱫᱟ? ᱟᱨ ᱪᱮᱫ ᱤᱭᱟᱹᱛᱮ? ᱪᱮᱫᱟᱜ ᱡᱮ ᱟᱵᱚ ᱥᱟᱱᱛᱟᱲ ᱥᱚᱢᱟᱡᱽ ᱨᱮ ᱡᱟᱦᱟᱸ ᱛᱤᱱᱟᱹᱜ ᱟᱵᱚᱣᱟᱜ ᱢᱮᱱᱟᱜᱼᱟ ᱵᱟᱝ, ᱵᱟᱠᱚ ᱠᱩᱥᱤᱭᱟᱜᱼᱟ᱾ ᱡᱟᱹᱥᱛᱤ ᱠᱟᱭᱛᱮ ᱟᱵᱚ ᱦᱚᱲ ᱢᱟ ᱦᱟᱺᱰᱤ ᱠᱚ ᱧᱩᱭᱟ᱾ ᱵᱚᱸᱜᱟ ᱵᱩᱨᱩ ᱨᱮ, ᱵᱚᱸᱜᱟ ᱵᱩᱨᱩ ᱥᱚᱢᱚᱭ ᱦᱚᱸ ᱦᱟᱺᱰᱤ ᱠᱚ ᱪᱚᱰᱚᱨᱟ᱾ ᱤᱱᱟᱹ ᱛᱟᱭᱱᱚᱢ ᱟᱵᱚ ᱢᱟᱵᱚᱱ ᱜᱷᱞᱴᱟᱹᱣ ᱩᱞᱴᱟᱹᱣ ᱵᱟᱲᱟᱭᱟ ᱦᱟᱱᱟ ᱠᱚᱨᱮ, ᱱᱚᱣᱟ ᱠᱚᱨᱮ, ᱦᱟᱱᱟ ᱵᱟᱡᱟᱨ ᱠᱚᱨᱮ, ᱫᱚ ᱵᱟᱹᱴᱤ ᱠᱚᱨᱮ, ᱚᱱᱟ ᱠᱚᱛᱮ ᱦᱚᱸ᱾ ᱤᱱᱟᱹ ᱠᱟᱛᱮ ᱟᱵᱚ ᱦᱚᱲ ᱦᱚᱯᱚᱱᱟᱜ ᱮᱱᱮᱡ ᱵᱟᱠᱚ ᱠᱩᱥᱤᱭᱟᱜᱼᱟ᱾ ᱤᱱᱟᱹ ᱠᱟᱛᱮ ᱨᱩᱨᱩ ᱦᱚᱸ ᱵᱟᱠᱚ ᱠᱩᱥᱤᱭᱟᱜᱼᱟ, ᱥᱮᱨᱮᱧ ᱫᱩᱨᱟᱹᱝ ᱦᱚᱸ ᱵᱟᱠᱚ ᱠᱩᱥᱤᱭᱟᱜᱼᱟ᱾ ᱟᱨ ᱚᱱᱟ ᱠᱷᱟᱹᱛᱤᱨ ᱛᱮᱜᱮ ᱮᱴᱟᱜ ᱡᱟᱹᱛ ᱫᱚᱠᱚ ᱢᱮᱛᱟ ᱵᱚᱱ ᱜᱮᱭᱟ, "ᱯᱚᱥᱲᱟ ᱢᱟᱸᱜᱟᱞ ᱢᱮᱭᱟ᱾" ᱤᱧ ᱵᱟᱲᱟᱭ ᱟᱠᱟᱫ, ᱤᱧ ᱟᱸᱡᱚᱢ ᱵᱟᱲᱟ ᱟᱠᱟᱫ ᱜᱮᱭᱟ ᱱᱚᱣᱟ ᱠᱚ ᱠᱟᱛᱷᱟ᱾ ᱚᱠᱟᱛᱮ ᱪᱟᱞᱟᱜ ᱠᱟᱱᱟᱭᱟ, ᱦᱤᱡᱩᱜ ᱠᱟᱱᱟᱭᱟ, ᱵᱟᱝ ᱠᱟᱱᱟᱭᱟ, ᱩᱡᱩᱜ ᱠᱟᱱᱟᱭᱟ, ᱱᱚᱣᱟ ᱠᱟᱛᱷᱟ ᱚᱠᱚᱭ ᱨᱚᱲᱟ ᱵᱟᱲᱟᱭᱟ? ᱟᱭᱢᱟ ᱦᱚᱲ ᱚᱱᱠᱟ ᱜᱮ ᱢᱮᱱᱟᱜ ᱠᱚᱣᱟ᱾ ᱱᱚᱛᱮ ᱟᱵᱚ ᱦᱚᱲ ᱮᱴᱟᱜ ᱡᱟᱹᱛ ᱟᱵᱚ ᱦᱚᱲ ᱵᱷᱟᱥᱟ ᱵᱚᱱ ᱞᱟᱹᱭ ᱟᱠᱚᱣᱟ, ᱞᱟᱥ ᱨᱮ ᱟᱵᱚ ᱦᱚᱲᱟᱜ ᱵᱷᱟᱥᱟ ᱚᱯᱚᱢᱟᱱ ᱟᱠᱚ, ᱞᱟᱸᱫᱟᱣᱟᱜ ᱠᱚ, ᱛᱷᱩᱣᱟᱜ ᱠᱚ, ᱠᱷᱟᱨᱟᱣᱟᱜ ᱠᱚ᱾ ᱦᱮᱸ, ᱟᱨ ᱱᱚᱛᱮ ᱫᱚ ᱪᱮᱫ ᱢᱮᱱᱮᱫ ᱠᱟᱱᱟ, ᱤᱧ ᱫᱟᱫᱟ ᱛᱟᱠᱚ ᱥᱮ ᱤᱧ ᱤᱭᱟᱹ ᱛᱟᱠᱚ, ᱩᱱᱠᱩ ᱠᱚ ᱢᱮᱱᱟᱜ ᱠᱚᱜᱮᱭᱟ, ᱟᱸᱡᱚᱢᱮᱫ ᱠᱟᱱ ᱨᱮᱦᱚᱸ ᱠᱚ ᱵᱟᱹᱧ ᱵᱚᱛᱚᱨ ᱟᱠᱚ ᱠᱟᱱᱟ᱾ ᱢᱟ ᱦᱤᱡᱩᱜ ᱢᱮ᱾ ᱣᱟ ᱨᱮ ᱣᱟ᱾ ᱦᱤᱡᱩᱜ ᱢᱮ, ᱛᱤᱱᱟᱹᱜ ᱫᱚᱢ ᱠᱟᱱ ᱛᱟᱢᱟ ᱟᱢ? ᱚᱠᱚᱭ ᱠᱟᱱᱟᱢ? ᱤᱧ ᱨᱮᱱ ᱪᱤᱞᱤᱢ ᱦᱩᱭᱩᱜᱼᱟ ᱚᱱᱟᱛᱮ? ᱠᱟᱱᱟᱭ, ᱪᱤᱞᱤ ᱦᱩᱭᱩᱜᱼᱟ ᱟᱢ ᱨᱮᱱ ᱩᱱᱤ ᱫᱚ? ᱱᱚᱣᱟ ᱠᱟᱛᱷᱟ ᱢᱟ ᱟᱢ ᱜᱚᱜᱚ ᱟᱢ ᱵᱟᱵᱟ ᱛᱟᱹᱠᱤᱱ ᱛᱟᱞᱟᱨᱮ ᱢᱟ ᱱᱚᱣᱟ ᱢᱟ ᱵᱟᱢ ᱨᱚᱲ ᱫᱟᱲᱮᱭᱟᱜᱼᱟ ᱛᱚ᱾ ᱦᱮᱸᱫᱟ ᱜᱚ, ᱟᱵᱮᱱ ᱫᱚᱵᱮᱱ ᱚᱠᱚᱭ ᱠᱟᱱᱟ? ᱤᱧ ᱨᱮᱱ ᱫᱚ ᱪᱤᱞᱤ ᱵᱮᱱ ᱦᱩᱭᱩᱜᱼᱟ? ᱱᱚᱣᱟ ᱠᱟᱛᱷᱟ ᱟᱢ ᱜᱚᱜᱚ ᱟᱢ ᱵᱟᱵᱟ ᱛᱟᱹᱠᱤᱱ ᱢᱮᱛᱟᱣ ᱠᱤᱱ ᱢᱮᱥᱮ, ᱵᱩᱡᱷᱟᱹᱣ ᱦᱚᱪᱚ ᱢᱮᱭᱟ ᱠᱤᱱ ᱦᱟᱸᱜ, ᱵᱩᱡᱷᱟᱹᱣ ᱠᱮᱫᱟᱢ? ᱥᱮ ᱵᱚᱭᱦᱟ ᱛᱟᱠᱚ ᱥᱮ ᱚᱱᱠᱟ ᱜᱮ ᱴᱚᱞᱟ ᱨᱮᱱ ᱦᱚᱲ ᱢᱮᱛᱟ ᱠᱚ ᱢᱮ, ᱟᱯᱮ ᱫᱚ ᱚᱠᱚᱭ ᱠᱟᱱᱟ ᱯᱮ ᱤᱧ ᱨᱮᱱ? ᱪᱤᱞᱤ ᱯᱮ ᱦᱩᱭᱩᱜᱼᱟ? ᱚᱱᱟ ᱠᱟᱛᱷᱟ ᱢᱮᱛᱟ ᱠᱚ ᱢᱮᱥᱮ᱾ ᱦᱤᱡᱩᱜ ᱢᱮᱥᱮ, ᱚᱠᱚᱭ ᱠᱟᱱᱟᱢ? ᱥᱟᱞᱟ ᱢᱟᱫᱟᱨ ᱪᱳᱫ, ᱪᱤᱞᱤ ᱠᱟᱱᱟᱢ ᱟᱢ? ᱞᱟᱡᱟᱣ ᱵᱟᱹᱱᱩᱜ ᱛᱟᱢᱟ? ᱥᱟᱞᱟ ᱠᱟᱱᱟᱢ ᱟᱢ, ᱵᱟᱹᱱᱩᱜ ᱛᱟᱢᱟ, ᱡᱟᱦᱟᱱᱟᱜ ᱠᱟᱹᱢᱤ ᱥᱟᱶ ᱠᱟᱹᱢᱤ ᱢᱮ, ᱤᱧ ᱫᱚ ᱟᱢ ᱢᱮᱛᱟ ᱵᱟᱲᱟᱧ ᱟᱹᱲᱥᱟᱹᱲᱤ ᱫᱚ, ᱵᱩᱡᱷᱟᱹᱣ? ᱱᱚᱝᱠᱟᱱ ᱵᱷᱤᱰᱤᱭᱳ ᱵᱮᱱᱟᱣ ᱵᱮᱱᱟᱣ ᱛᱮ, ᱱᱚᱝᱠᱟᱱ ᱵᱷᱤᱰᱤᱭᱳ ᱵᱮᱱᱟᱣ ᱵᱮᱱᱟᱣ ᱛᱮ ᱵᱮᱰ ᱞᱮᱝᱜᱩᱭᱮᱡᱽ ᱮᱢ ᱪᱮᱫ ᱩᱛᱟᱹᱨ ᱠᱟᱫᱟ᱾ ᱞᱟᱡᱟᱣ ᱵᱟᱹᱱᱩᱜ ᱛᱟᱢᱟ, ᱥᱚᱨᱚᱢ ᱵᱟᱹᱱᱩᱜ ᱛᱟᱢᱟ, ᱱᱚᱝᱠᱟᱱᱟᱜ ᱵᱷᱤᱰᱤᱭᱳ ᱪᱮᱫᱟᱜ ᱮᱢ ᱵᱮᱱᱟᱣ ᱮᱫᱟ? ᱪᱮᱫ ᱡᱟᱝᱜᱟᱞᱤ ᱞᱮᱝᱜᱩᱭᱮᱡᱽ ᱮᱢ ᱵᱮᱵᱚᱦᱟᱨᱮᱫ ᱠᱟᱱᱟ? ᱱᱚᱣᱟ ᱞᱮᱝᱜᱩᱭᱮᱡᱽ ᱜᱮ ᱟᱢ ᱠᱚ ᱞᱟᱹᱭ ᱪᱮᱫ ᱟᱠᱟᱫ ᱢᱮᱭᱟ? ᱮᱴᱟᱜ ᱦᱚᱲ ᱢᱟ ᱵᱟᱰᱟᱭ ᱜᱮ, ᱮᱴᱟᱜ ᱡᱟᱹᱛ ᱨᱮᱢᱟ ᱱᱚᱣᱟ ᱞᱮᱝᱜᱩᱭᱮᱡᱽ ᱪᱟᱞᱟᱜ ᱠᱟᱱᱟ᱾ ᱟᱢ ᱧᱮᱞ ᱢᱮ, ᱩᱱᱠᱩ ᱥᱟᱶᱛᱮ ᱜᱟᱛᱮ ᱠᱟᱛᱮ, ᱩᱱᱠᱩ ᱥᱟᱶᱛᱮ ᱛᱟᱦᱮᱸ ᱠᱟᱛᱮ ᱟᱢ ᱵᱟᱹᱭ ᱵᱟᱹᱭ ᱛᱮ ᱱᱚᱝᱠᱟᱱᱟᱜ ᱞᱮᱝᱜᱩᱭᱮᱡᱽ, ᱱᱚᱝᱠᱟᱱᱟᱜ ᱵᱷᱟᱥᱟᱢ ᱤᱭᱩᱡᱽ ᱮᱫ ᱠᱟᱱᱟ᱾ ᱵᱩᱡᱷᱟᱹᱣ ᱫᱟᱲᱮᱭᱟᱜ ᱠᱟᱱ ᱜᱮᱭᱟᱢ? ᱛᱚ ᱱᱚᱣᱟ ᱵᱷᱤᱰᱤᱭᱳ ᱧᱮᱞ ᱠᱟᱛᱮ ᱟᱢ ᱨᱮᱱ ᱜᱚ ᱵᱟᱵᱟ, ᱟᱢ ᱫᱟᱫᱟ ᱛᱟᱠᱚ ᱠᱚ ᱧᱮᱞ ᱞᱮᱠᱷᱟᱡ ᱪᱮᱫ ᱠᱚ ᱢᱮᱛᱟᱢᱟ? ᱟᱢ ᱞᱮᱝᱜᱩᱭᱮᱡᱽ ᱯᱮ ᱪᱮᱫ ᱵᱟᱲᱟᱣ ᱠᱟᱫᱟ, ᱱᱚᱛᱮ ᱨᱚᱲ ᱦᱚᱸᱯᱮ ᱵᱚᱫᱚᱞ ᱫᱟ, ᱱᱚᱛᱮ ᱚᱞ ᱦᱚᱸᱯᱮ ᱵᱚᱫᱚᱞ ᱫᱟ, ᱱᱚᱛᱮ ᱟᱹᱨᱤᱪᱟᱹᱞᱤ ᱦᱚᱸᱯᱮ ᱵᱚᱫᱚᱞ ᱫᱟ, ᱱᱚᱛᱮ ᱥᱮᱨᱮᱧ ᱫᱩᱨᱟᱹᱝ ᱦᱚᱸᱯᱮ ᱵᱚᱫᱚᱞ ᱫᱟ, ᱱᱚᱛᱮ ᱡᱚᱛᱚᱣᱟᱜ ᱜᱮᱯᱮ ᱵᱚᱫᱚᱞ ᱫᱟ᱾ ᱪᱮᱫ ᱠᱟᱱᱟ ᱢᱟᱥᱮ ᱞᱟᱹᱭ ᱢᱮ ᱟᱢᱜᱮ? ᱱᱚᱣᱟ ᱟᱢᱮᱢ ᱨᱚᱲ ᱠᱮᱫ, ᱱᱚᱣᱟ ᱨᱮᱭᱟᱜ ᱨᱤᱯᱞᱟᱭ ᱟᱹᱜᱩᱭ ᱢᱮ ᱟᱢ᱾ ᱱᱚᱣᱟ ᱨᱮᱭᱟᱜ ᱢᱟᱱᱮ ᱪᱮᱫ ᱠᱟᱱᱟ ᱢᱟᱥᱮ ᱞᱟᱹᱭ ᱢᱮ? ᱱᱤᱛ ᱡᱮ ᱟᱢᱮᱢ ᱨᱚᱲ ᱠᱮᱫ, ᱱᱚᱣᱟ ᱞᱮᱝᱜᱩᱭᱮᱡᱽ ᱟᱢᱮᱢ ᱵᱮᱵᱚᱦᱟᱨ ᱠᱮᱫ, ᱱᱚᱣᱟ ᱞᱮᱝᱜᱩᱭᱮᱡᱽ ᱨᱮᱭᱟᱜ ᱚᱨᱛᱷᱚ ᱪᱮᱫ ᱠᱟᱱᱟ ᱢᱟ ᱞᱟᱹᱭ ᱢᱮ? ᱵᱷᱮᱱᱪᱩ ᱥᱟᱞᱟ ᱱᱟᱛᱷᱟᱱᱮᱞ ᱴᱩᱰᱩ, ᱟᱹᱣᱲᱤ ᱥᱟᱹᱲᱤ ᱟᱞᱚᱢ ᱢᱮᱱ ᱵᱟᱲᱟᱭᱟ, ᱵᱩᱡᱷᱟᱹᱣ? ᱢᱟᱱᱮ ᱡᱟ ᱵᱩᱡᱷᱟᱹᱜ ᱠᱟᱱᱟ, ᱮᱴᱟᱜ ᱠᱚ ᱱᱚᱝᱠᱟᱱ ᱠᱟᱛᱷᱟ ᱠᱚ ᱞᱟᱹᱭ ᱠᱟᱜ ᱛᱮ ᱟᱢ ᱫᱚ ᱱᱚᱝᱠᱟ ᱦᱚᱸᱢ ᱤᱭᱩᱡᱽ ᱫᱟᱲᱮᱭᱟᱜᱼᱟ᱾ ᱟᱢ ᱡᱮ ᱵᱮᱰ ᱞᱮᱝᱜᱩᱭᱮᱡᱽ ᱮᱢ ᱵᱮᱵᱚᱦᱟᱨᱮᱫ ᱠᱟᱱ, ᱱᱚᱣᱟ ᱨᱮᱭᱟᱜ ᱚᱨᱛᱷᱚ ᱪᱮᱫ ᱠᱟᱱᱟ ᱢᱟᱥᱮ ᱞᱟᱹᱭ ᱢᱮ? ᱟᱞᱮ ᱞᱟᱹᱭ ᱵᱩᱡᱷᱟᱹᱣ ᱟᱞᱮ ᱢᱮ, ᱱᱚᱣᱟ ᱨᱮᱭᱟᱜ ᱢᱟᱱᱮ ᱪᱮᱫ ᱠᱟᱱᱟ? ᱤᱛᱤᱞ ᱪᱷᱮᱨᱚᱜ ᱠᱟᱱ ᱛᱟᱯᱮᱭᱟ ᱵᱟᱝ ᱟᱯᱮ? ᱤᱛᱤᱞ᱾ ᱟᱹᱫᱤᱵᱟᱹᱥᱤ ᱯᱟᱣᱟᱨ ᱵᱟᱢ ᱧᱮᱞ ᱵᱟᱲᱟᱣ ᱠᱟᱫᱟ ᱵᱟᱝ? ᱵᱟᱞᱮ ᱫᱮᱠᱷᱟᱣ ᱟᱠᱟᱫ ᱢᱮᱭᱟ᱾ ᱚᱠᱟᱛ ᱨᱮ ᱦᱤᱡᱩᱜ ᱢᱮ ᱢᱟᱹᱭ, ᱚᱠᱟᱛ ᱨᱮ, ᱟᱨ ᱵᱟᱝᱠᱷᱟᱡ ᱱᱚᱝᱠᱟᱱ ᱤᱭᱩᱡᱽ ᱮᱴᱟᱜ ᱡᱟᱹᱛ ᱛᱟᱞᱟᱨᱮᱢ ᱧᱟᱢᱮᱫ ᱠᱟᱱᱟ, ᱪᱮᱫ ᱮᱫ ᱠᱟᱱᱟᱢ, ᱱᱚᱣᱟ ᱟᱢ ᱦᱚᱸ ᱦᱩᱫᱤᱥᱚᱜ ᱢᱮ᱾ ᱟᱵᱚ ᱦᱚᱲ ᱦᱚᱯᱚᱱᱟᱜ ᱟᱹᱨᱤᱪᱟᱹᱞᱤ, ᱱᱤᱛᱤ ᱱᱤᱭᱚᱢ, ᱰᱚᱵᱚᱜ ᱡᱚᱦᱟᱨ ᱤᱱᱟᱹᱜ ᱢᱚᱡᱽ, ᱤᱱᱟᱹᱜ ᱥᱚᱨᱚᱥ ᱛᱟᱵᱚᱱᱟ, ᱤᱱᱟᱹᱜ ᱡᱚᱛᱚ ᱡᱟᱹᱛ ᱠᱷᱚᱡ ᱟᱵᱚᱣᱟᱜ ᱦᱚᱲ ᱵᱷᱟᱥᱟ, ᱨᱤᱛᱤ ᱨᱮᱣᱟᱡᱽ, ᱰᱚᱵᱚᱜ ᱡᱚᱦᱟᱨ, ᱞᱟᱭᱼᱞᱟᱠᱪᱟᱨ ᱚᱱᱠᱟ ᱮᱴᱟᱜ ᱡᱟᱹᱛ ᱨᱮ ᱵᱟᱹᱱᱩᱜᱼᱟ᱾ ᱚᱯᱚᱢᱟᱱ ᱫᱚ ᱟᱞᱚᱯᱮ ᱨᱤᱠᱟᱹᱭᱟ, ᱟᱞᱚᱯᱮ ᱠᱩᱨᱩᱢᱩᱴᱩᱭᱟ᱾ ᱟᱵᱚ ᱥᱟᱱᱛᱟᱞ ᱟᱹᱫᱤᱵᱟᱹᱥᱤ ᱥᱚᱢᱟᱡᱽ ᱨᱮᱭᱟᱜ ᱡᱟᱦᱟᱸ ᱛᱤᱱᱟᱹᱜ ᱢᱮᱱᱟᱜ, ᱡᱚᱛᱚ ᱠᱷᱚᱱ ᱥᱚᱨᱚᱥ ᱜᱮᱭᱟ᱾ ᱢᱮᱱᱠᱷᱟᱱ ᱟᱵᱚ ᱫᱚ ᱟᱹᱫᱤᱵᱟᱹᱥᱤ ᱠᱟᱱᱟ ᱵᱚᱱ, ᱟᱵᱚ ᱫᱚ ᱟᱹᱫᱤᱢ ᱡᱩᱜᱽ ᱠᱷᱚᱡ, ᱢᱟᱱᱮ ᱟᱹᱰᱤ ᱥᱮᱫᱟᱭ ᱠᱷᱚᱡ ᱜᱮ ᱢᱮᱱᱟᱜ ᱵᱚᱱᱟ᱾ ᱟᱵᱚ ᱡᱟᱦᱟᱸ ᱛᱤᱱᱟᱹᱜ ᱵᱚᱱ ᱪᱮᱠᱟᱭᱮᱫ ᱠᱟᱱ, ᱡᱟᱦᱟᱸ ᱛᱤᱱᱟᱹᱜ ᱵᱚᱱ ᱵᱮᱵᱚᱦᱟᱨᱮᱫ ᱠᱟᱱ, ᱚᱱᱟ ᱠᱚᱫᱚ ᱨᱚᱲ ᱞᱟᱸᱫᱟ ᱛᱮᱦᱚᱸ ᱟᱞᱚᱵᱚᱱ ᱵᱟᱹᱲᱤᱡ ᱢᱟ, ᱮᱱᱮᱡ ᱥᱮᱨᱮᱧ ᱛᱮᱦᱚᱸ ᱟᱞᱚᱵᱚᱱ ᱵᱟᱹᱲᱤᱡ ᱢᱟ, ᱚᱠᱟᱴᱟᱜ ᱰᱨᱮᱥ ᱵᱚᱱ ᱵᱮᱵᱚᱦᱟᱨ ᱟᱠᱟᱫ, ᱚᱱᱟ ᱛᱮᱦᱚᱸ ᱟᱞᱚᱵᱚᱱ ᱵᱟᱹᱲᱤᱡ ᱢᱟ᱾ ᱟᱵᱚ ᱥᱟᱱᱛᱟᱞ ᱥᱚᱢᱟᱡᱽ ᱨᱮ ᱡᱟᱦᱟᱸ ᱛᱤᱱᱟᱹᱜ ᱧᱮᱞᱚᱜᱚᱜ ᱠᱟᱱ, ᱚᱱᱟ ᱠᱚᱫᱚ ᱟᱵᱚᱣᱟᱜ ᱠᱟᱱᱟ᱾ ᱟᱵᱚ ᱵᱟᱵᱚᱱ ᱨᱟᱹᱠᱷᱤ ᱡᱚᱜᱟᱣ ᱠᱷᱟᱡ, ᱚᱠᱚᱭ ᱨᱟᱹᱠᱷᱤ ᱡᱚᱜᱟᱣᱟ? ᱟᱵᱚ ᱵᱟᱵᱚᱱ ᱟᱯᱱᱟᱨ ᱠᱷᱟᱡ, ᱚᱠᱚᱭ ᱟᱯᱱᱟᱨᱟ? ᱮᱴᱟᱜ ᱡᱟᱹᱛ ᱚᱱᱟ ᱟᱯᱱᱟᱨ ᱞᱟᱹᱜᱤᱫ ᱠᱚ ᱠᱩᱨᱩᱢᱩᱴᱩᱭ ᱠᱟᱱᱟ, ᱚᱱᱟ ᱢᱟᱱᱟᱣ ᱞᱟᱹᱜᱤᱫ ᱠᱚ ᱠᱩᱨᱩᱢᱩᱴᱩᱭ ᱠᱟᱱᱟ, ᱟᱹᱫᱤᱵᱟᱹᱥᱤ ᱠᱚ ᱞᱮᱠᱷᱟᱜ ᱠᱟᱱᱟ, ᱟᱹᱫᱤᱵᱟᱹᱥᱤ ᱨᱮ ᱥᱟᱹᱢᱤᱞᱚᱜ ᱞᱟᱹᱜᱤᱫ ᱛᱮᱠᱚ ᱜᱚᱴᱟᱭᱮᱫ ᱠᱟᱱᱟ᱾ ᱱᱚᱣᱟ ᱵᱟᱵᱚᱛ ᱨᱮ ᱟᱵᱚ ᱟᱹᱫᱤᱵᱟᱹᱥᱤ ᱥᱟᱱᱛᱟᱞ ᱥᱚᱢᱟᱡᱽ ᱨᱮᱱ ᱫᱚ ᱪᱮᱫ ᱠᱚ ᱪᱮᱠᱟᱭᱮᱫ ᱠᱟᱱ ᱛᱟᱵᱚᱱᱟ? ᱱᱤᱛᱚᱜ ᱵᱟᱹᱭ ᱵᱟᱹᱭ ᱛᱮ, ᱵᱟᱹᱭ ᱵᱟᱹᱭ ᱛᱮ ᱟᱹᱫᱤᱵᱟᱹᱥᱤ ᱥᱟᱱᱛᱟᱞ ᱥᱚᱢᱟᱡᱽ ᱞᱤᱞᱟᱹᱢᱚᱜ ᱠᱟᱱᱟ᱾ ᱢᱤᱫ ᱫᱤᱱ ᱦᱤᱞᱳᱜ ᱞᱤᱞᱟᱹᱢ ᱪᱟᱵᱟᱜᱼᱟ᱾ ᱟᱵᱚᱣᱟᱜ, ᱟᱵᱚ ᱦᱚᱲᱟᱜ, ᱟᱵᱚ ᱦᱚᱲ ᱦᱚᱯᱚᱱᱟᱜ ᱡᱟᱦᱟᱸ ᱛᱤᱱᱟᱹᱜ ᱢᱮᱱᱟᱜ, ᱡᱚᱛᱚᱣᱟᱜ ᱜᱮ ᱮᱴᱟᱜ ᱡᱟᱹᱛ ᱠᱚ ᱦᱟᱛᱮᱫ ᱠᱟᱱᱟ᱾ ᱟᱵᱚ ᱨᱚᱲ ᱞᱟᱸᱫᱟ ᱛᱮᱦᱚᱸ ᱠᱚ ᱦᱟᱛᱮᱫ ᱠᱟᱱᱟ ᱮᱴᱟᱜ ᱡᱟᱹᱛ, ᱥᱮᱨᱮᱧ ᱫᱩᱨᱟᱹᱝ ᱛᱮᱦᱚᱸ ᱠᱚ ᱦᱟᱛᱮᱫ ᱠᱟᱱᱟ ᱮᱴᱟᱜ ᱡᱟᱹᱛ, ᱟᱨ ᱡᱚᱛᱚᱣᱟᱜ ᱜᱮ, ᱰᱷᱚᱞ ᱵᱟᱡᱽᱱᱟ, ᱥᱮᱨᱮᱧ ᱫᱩᱨᱟᱹᱝ, ᱮᱱᱮᱡ ᱥᱮᱨᱮᱧ, ᱰᱚᱵᱚᱜ ᱡᱚᱦᱟᱨ, ᱱᱤᱛᱤ ᱱᱤᱭᱚᱢ, ᱡᱚᱛᱚᱣᱟᱜ ᱜᱮ ᱟᱵᱚ ᱵᱟᱹᱭ ᱵᱟᱹᱭ ᱛᱮ ᱟᱵᱚ ᱦᱚᱸᱵᱚᱱ ᱟᱫᱚᱜᱼᱟ᱾ ᱱᱚᱣᱟ ᱫᱚ ᱤᱧ ᱞᱟᱹᱭ ᱫᱚᱦᱚ ᱠᱟᱫᱟ᱾